ᱡᱚᱦᱟᱨ᱾ ᱥᱟᱨ ᱥᱟᱹᱜᱩᱱ ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱟᱯᱮ ᱥᱟᱱᱟᱢ ᱠᱚ ᱥᱟᱹᱜᱩᱱ ᱫᱟᱨᱟᱢ ᱨᱮ ᱤᱧ ᱜᱮ ᱞᱟᱝᱛᱤᱛᱤ ᱠᱤᱥᱠᱩ᱾ ᱟᱥᱚᱜ ᱟᱹᱧ ᱥᱟᱱᱟᱢ ᱠᱚᱜᱮ ᱵᱚᱱ ᱱᱟᱯᱟᱭ ᱵᱟᱲᱟ ᱜᱮᱭᱟ ᱡᱟᱹᱱᱤᱡ ᱠᱷᱟᱱ᱾ ᱫᱮᱞᱟ ᱛᱚᱵᱮ ᱛᱤᱦᱤᱧᱟᱜ ᱠᱷᱚᱵᱚᱨ ᱠᱚᱵᱚᱱ ᱧᱮᱞ ᱜᱚᱫ, ᱟᱸᱡᱚᱢ ᱜᱚᱫ ᱞᱮᱜᱮ᱾ ᱜᱳᱰᱰᱟ ᱡᱮᱞᱟ ᱞᱟᱞᱢᱟᱴᱤᱭᱟ ᱨᱮᱱᱟᱜ ᱥᱤᱫᱩ ᱠᱟᱹᱱᱦᱩ ᱪᱚᱠ ᱱᱟᱯᱲᱟᱜ ᱞᱟᱭᱤᱴ ᱞᱟᱜᱟᱣ ᱡᱟᱭᱜᱟ ᱨᱮ ᱯᱩᱡᱟᱹ ᱦᱩᱭᱮᱱᱟ᱾ ᱯᱟᱴᱟᱵᱤᱸᱫᱟᱹ ᱯᱚᱨᱚᱵᱽ ᱵᱚᱸᱜᱟ ᱴᱟᱺᱰᱤ ᱠᱷᱚᱱ ᱟᱡᱚᱫᱤᱭᱟᱹ ᱵᱩᱨᱩ ᱵᱟᱧᱪᱟᱣ ᱞᱟᱹᱜᱤᱫ ᱞᱤᱯᱷᱞᱮᱴ ᱯᱨᱚᱪᱟᱨ ᱵᱷᱟᱨᱚᱛ ᱡᱟᱠᱟᱛ ᱥᱟᱱᱛᱟᱞ ᱯᱟᱹᱴᱷᱩᱣᱟᱹ ᱜᱟᱶᱛᱟ ᱟᱨ ᱡᱩᱣᱟᱹᱱ ᱢᱟᱰᱣᱟ ᱜᱟᱶᱛᱟ ᱯᱟᱦᱴᱟ ᱠᱷᱚᱱ᱾ ᱵᱟᱸᱠᱩᱲᱟ ᱡᱮᱞᱟ ᱨᱮᱱᱟᱜ ᱥᱩᱥᱩᱱᱤᱭᱟᱹ ᱵᱩᱨᱩ ᱨᱮ ᱢᱟᱨᱟᱝ ᱵᱩᱨᱩ ᱵᱚᱸᱜᱟ ᱵᱩᱨᱩ ᱱᱮᱥ ᱦᱚᱸ ᱦᱩᱭᱩᱜ ᱠᱟᱱᱟ᱾ ᱡᱷᱟᱲᱠᱷᱚᱸᱰ ᱨᱮᱱᱟᱜ ᱜᱳᱰᱰᱟ ᱡᱮᱞᱟ ᱵᱳᱣᱟᱨᱤᱭᱳ ᱵᱤᱫᱷᱟᱱ ᱥᱚᱵᱷᱟ ᱨᱮᱱ ᱵᱤᱫᱷᱟᱭᱚᱠ ᱢᱟᱨᱮ ᱢᱚᱱᱛᱨᱤ ᱞᱚᱵᱤᱱ ᱦᱮᱢᱵᱨᱚᱢ 14 ᱚᱠᱴᱳᱵᱚᱨ 2021 ᱦᱤᱞᱳᱜ ᱟᱹᱭᱩᱵ ᱚᱠᱛᱚ ᱞᱟᱞᱢᱟᱴᱤᱭᱟ ᱢᱩᱠᱷᱤᱭᱟᱹ ᱪᱚᱠ ᱢᱮᱱᱫᱚ ᱥᱤᱫᱩ ᱠᱟᱹᱱᱦᱩ ᱪᱚᱠ ᱨᱮ ᱱᱟᱯᱲᱟᱜ ᱞᱟᱭᱤᱴ ᱞᱟᱜᱟᱣ ᱨᱮᱱᱟᱜ ᱡᱟᱭᱜᱟ ᱨᱮ ᱯᱩᱡᱟᱹ ᱦᱩᱭ ᱮᱱᱟ᱾ ᱚᱱᱟ ᱥᱟᱹᱜᱩᱱᱟᱱ ᱟᱠᱷᱲᱟ ᱨᱮ ᱢᱟᱱᱚᱛᱟᱱ ᱵᱤᱫᱷᱟᱭᱚᱠ ᱞᱚᱵᱤᱱ ᱦᱮᱢᱵᱨᱚᱢ ᱥᱮᱴᱮᱨ ᱛᱟᱦᱮᱸ ᱠᱟᱱᱟᱭ᱾ ᱚᱱᱟ ᱱᱟᱯᱲᱟᱜ ᱞᱟᱭᱤᱴ ᱯᱩᱨᱟᱹᱯᱩᱨᱤ ᱜᱮ ᱮᱥᱤᱮᱞ ᱨᱮᱱᱟᱜ ᱜᱚᱲᱚ ᱥᱚᱯᱚᱦᱚᱫ ᱛᱮ ᱵᱮᱱᱟᱜᱼᱟ ᱢᱮᱱᱛᱮᱭ ᱞᱟᱹᱭ ᱥᱚᱫᱚᱨ ᱟᱠᱟᱫᱟ᱾ ᱱᱚᱣᱟ ᱦᱚᱸᱭ ᱞᱟᱹᱭ ᱠᱮᱫᱟ ᱡᱮ ᱱᱩᱱᱟᱹᱜ ᱫᱤᱱ ᱱᱚᱣᱟ ᱪᱚᱠ ᱧᱩᱛ ᱜᱮ ᱛᱟᱦᱮᱸ ᱠᱟᱱᱟ, ᱢᱮᱱᱠᱷᱟᱱ ᱱᱤᱛ ᱯᱩᱨᱟᱹᱯᱩᱨᱤ ᱜᱮ ᱱᱚᱣᱟ ᱪᱚᱠ ᱢᱟᱨᱥᱟᱞᱚᱜᱼᱟ᱾ ᱱᱚᱰᱮᱱᱟᱜ ᱠᱚᱭᱞᱟ ᱛᱮ ᱮᱴᱟᱜ ᱯᱚᱱᱚᱛ ᱨᱮᱱ ᱠᱚ ᱢᱟᱨᱥᱟᱞᱚᱜ ᱠᱟᱱᱟ, ᱢᱮᱱᱠᱷᱟᱱ ᱱᱚᱰᱮᱱ ᱠᱚ ᱦᱚᱲ ᱦᱚᱯᱚᱱ ᱠᱚᱫᱚ ᱧᱩᱛ ᱨᱮᱜᱮ ᱢᱮᱱᱟᱜ ᱠᱚᱣᱟ᱾ ᱱᱚᱣᱟ ᱟᱹᱰᱤ ᱫᱩᱠ ᱨᱮᱱᱟᱜ ᱠᱟᱛᱷᱟ ᱠᱟᱱ ᱜᱮᱭᱟ᱾ ᱞᱟᱞᱢᱟᱴᱤᱭᱟ ᱵᱳᱣᱟᱨᱤᱡᱳᱲ ᱥᱚᱲᱚᱠ ᱟᱹᱰᱤ ᱜᱮ ᱵᱟᱹᱲᱤᱡ ᱦᱟᱞᱚᱛ ᱛᱮᱭᱟᱨ ᱟᱠᱟᱱᱟ᱾ ᱫᱟᱜ ᱡᱟᱹᱯᱩᱫ ᱯᱟᱨᱚᱢ ᱞᱮᱱᱠᱷᱟᱱ ᱜᱮ ᱠᱟᱹᱢᱤ ᱮᱛᱚᱦᱚᱵᱚᱜᱼᱟ ᱢᱮᱱᱛᱮᱭ ᱞᱟᱹᱭ ᱥᱚᱫᱚᱨ ᱠᱮᱫᱟ᱾ ᱥᱟᱹᱜᱩᱱᱟᱱ ᱟᱠᱷᱲᱟ ᱨᱮ ᱥᱮᱴᱮᱨ ᱠᱚ ᱛᱟᱦᱮᱸ ᱠᱟᱱᱟ ᱠᱷᱟᱨᱤᱯ ᱟᱱᱥᱟᱨᱤ, ᱥᱳᱱᱟᱞᱟᱞ ᱢᱟᱨᱟᱱᱰᱤ, ᱡᱚᱜᱚᱱ ᱢᱟᱨᱟᱱᱰᱤ, ᱚᱨᱩᱱ ᱦᱮᱢᱵᱨᱚᱢ ᱟᱨᱦᱚᱸ ᱟᱭᱢᱟ ᱥᱩᱵᱩᱫᱤᱭᱟᱹ ᱠᱚ ᱥᱮᱴᱮᱨ ᱠᱚ ᱛᱟᱦᱮᱸ ᱠᱟᱱᱟ᱾ ᱡᱷᱟᱲᱠᱷᱚᱸᱰ ᱨᱮᱱᱟᱜ ᱜᱳᱰᱰᱟ ᱠᱷᱚᱱ ᱥᱟᱹᱜᱩᱱ ᱠᱷᱚᱵᱚᱨᱤᱭᱟᱹ ᱫᱤᱱᱮᱥ ᱦᱮᱢᱵᱨᱚᱢ᱾ क्या अगली योजना है? आगे फिर क्या योजना है? आगे होगा, देखा जाएगा। क्या क्या होना है वही सुझाव। अरे यार, अभी मास्ट लाइट लगेगा। जी। आज तक ललमटिया में, ललमटिया का कोयला पूरा थर्मल पावर, कहलगांव थर्मल पावर फरक्का जाता है। पूरा इलाका, पूरा देश चकमका रहा है, लेकिन ललमटिया चौक अंधेरा था। मैं बहुत दिन बर्दाश्त करते रह गया और मैंने कहा जीएम को कि यहाँ पर हर हाल में मास्ट लाइट लगना चाहिए विदिन ए 15 डेज। आज 10 दिन, 12 दिन के अंदर में ललमटिया यहाँ पर मास्ट लाइट लगेगा और पूरा चकाचक करेगा। यहाँ के लोगों को, राहगीरों को, दुकानदारों को, आम लोगों को दिन और रात नहीं बुझाएगा कि सही मायने में मास्ट लाइट लगा है, लोगों को दिक्कत नहीं होगी। सर, सड़क की स्थिति काफ़ी बदहाल है सर, बोआरीजोर ललमटिया मुख्य सड़क सर। सड़क की स्थिति तो बनेगा यार, बरसात में बनता है क्या सड़क? ये तो अभी तो बरसात खत्म हो गई सर। बरसात खत्म है, काम शुरू होगा। आपसे ज़्यादा चिंतित लोबिन हेम्ब्रम है। ᱫᱟᱸᱥᱟᱭ ᱮᱱᱮᱡ ᱥᱮᱨᱮᱧ ᱢᱩᱪᱟᱹᱫ ᱥᱟᱶ ᱥᱟᱶᱛᱮ ᱡᱟᱣ ᱥᱮᱨᱢᱟ ᱜᱮ ᱱᱤᱭᱟᱹ ᱚᱠᱛᱚ ᱫᱚ ᱯᱟᱴᱟᱵᱤᱸᱰᱟᱹ ᱯᱚᱨᱚᱵᱽ ᱠᱚ ᱱᱮᱰᱟ ᱠᱮᱭᱟ᱾ ᱚᱸᱰᱮ ᱯᱟᱴᱟᱵᱤᱸᱰᱟᱹ ᱴᱟᱺᱰᱤ ᱨᱮ ᱡᱟᱦᱟᱸ ᱠᱚ ᱵᱚᱸᱜᱟ ᱵᱩᱨᱩ ᱦᱩᱭᱩᱜᱼᱟ, ᱚᱱᱟ ᱠᱚ ᱦᱩᱭ ᱠᱟᱛᱷᱟ ᱛᱟᱦᱮᱸ ᱠᱟᱱᱟ᱾ ᱢᱮᱱᱠᱷᱟᱱ ᱱᱮᱥ ᱟᱨ ᱫᱤᱱ ᱠᱟᱞᱚᱢ ᱫᱚᱵᱚᱱ ᱵᱟᱰᱟᱭ ᱟᱠᱟᱫᱟ, ᱠᱳᱵᱷᱤᱰ ᱟᱹᱨᱤ ᱞᱮᱠᱟᱛᱮ ᱥᱮ ᱠᱳᱨᱳᱱᱟ ᱟᱹᱨᱤ ᱞᱮᱠᱟᱛᱮ ᱚᱸᱰᱮ ᱱᱮᱥ ᱫᱚ ᱚᱱᱟ ᱯᱟᱴᱟᱵᱤᱸᱰᱟᱹ ᱯᱚᱨᱚᱵᱽ ᱫᱚ ᱦᱟᱯᱮ ᱟᱠᱟᱱᱟ᱾ ᱢᱮᱱᱠᱷᱟᱱ ᱦᱟᱯᱮ ᱟᱠᱟᱱ ᱨᱮᱦᱚᱸ ᱚᱸᱰᱮᱱᱟᱜ ᱡᱟᱦᱟᱸ ᱠᱚ ᱫᱮᱵᱟ ᱥᱮᱵᱟ ᱵᱚᱸᱜᱟ ᱵᱩᱨᱩ ᱠᱟᱹᱢᱤ ᱠᱟᱡᱽ ᱠᱚ, ᱚᱱᱟ ᱠᱚᱫᱚ ᱞᱮᱛᱟᱲ ᱜᱮ ᱢᱮᱱᱟᱜ ᱟᱠᱟᱫᱟ᱾ ᱚᱱᱟ ᱫᱚ ᱥᱟᱺᱜᱤᱧ ᱫᱤᱥᱚᱢ ᱠᱷᱚᱱ ᱥᱟᱱᱛᱟᱲ ᱵᱚᱭᱦᱟ ᱠᱚ, ᱟᱹᱫᱤᱵᱟᱹᱥᱤ ᱵᱚᱭᱦᱟ ᱠᱚ ᱵᱟᱠᱚ ᱥᱚᱦᱚᱨ ᱥᱮᱴᱮᱨ ᱟᱠᱟᱱ ᱨᱮᱦᱚᱸ, ᱥᱩᱨ ᱥᱩᱯᱩᱨ ᱟᱹᱫᱤᱵᱟᱹᱥᱤ ᱠᱚᱫᱚ ᱠᱚ ᱥᱚᱦᱚᱨ ᱥᱮᱴᱮᱨ ᱟᱠᱟᱱ ᱜᱮᱭᱟ, ᱵᱚᱸᱜᱟ ᱵᱩᱨᱩᱭ ᱫᱟᱠᱚ ᱟᱨ ᱠᱟᱹᱴᱤᱡ ᱠᱟᱹᱴᱤᱡ ᱢᱤᱫ ᱵᱟᱨ ᱫᱚᱠᱟᱱ ᱠᱚᱦᱚᱸ ᱦᱩᱭᱩᱜ ᱠᱟᱱᱟ᱾ ᱧᱮᱞᱚᱜ ᱠᱟᱱᱟ ᱚᱸᱰᱮ ᱵᱷᱟᱨᱚᱛ ᱡᱟᱠᱟᱛ ᱯᱟᱹᱴᱷᱩᱣᱟᱹ ᱜᱟᱶᱛᱟ ᱟᱨ ᱡᱩᱣᱟᱹᱱ ᱢᱟᱰᱣᱟ ᱯᱟᱦᱴᱟ ᱠᱷᱚᱱ ᱚᱸᱰᱮ ᱠᱟᱜᱚᱡᱽ ᱥᱟᱠᱟᱢ ᱥᱮ ᱚᱸᱰᱮ ᱞᱤᱯᱷᱞᱮᱴ ᱵᱤᱞᱟᱹᱣ ᱦᱩᱭᱩᱜ ᱠᱟᱱᱟ᱾ ᱵᱟᱲᱟᱭ ᱠᱟᱱᱟ ᱚᱱᱟ ᱞᱤᱯᱷᱞᱮᱴ ᱫᱚ ᱦᱩᱭᱩᱜ ᱠᱟᱱᱟ ᱟᱡᱚᱫᱤᱭᱟᱹ ᱵᱩᱨᱩ ᱵᱟᱧᱪᱟᱣ, ᱚᱸᱰᱮᱱ ᱠᱚ ᱟᱹᱫᱤᱵᱟᱹᱥᱤ ᱵᱟᱧᱪᱟᱣ, ᱚᱸᱰᱮᱱᱟᱜ ᱯᱚᱨᱤᱵᱮᱥ ᱵᱟᱧᱪᱟᱣ, ᱥᱮ ᱦᱟᱞᱮ ᱦᱟᱞᱮ ᱜᱮ ᱚᱸᱰᱮᱱ ᱟᱹᱫᱤᱵᱟᱹᱥᱤ ᱥᱟᱱᱛᱟᱲ ᱠᱚ ᱪᱮᱛᱟᱱ, ᱚᱸᱰᱮᱱ ᱠᱚ ᱥᱩᱥᱟᱹᱨᱤᱭᱟᱹ ᱠᱚ ᱪᱮᱛᱟᱱ ᱡᱟᱦᱟᱸ ᱠᱚ ᱠᱮᱥ ᱮᱢ ᱦᱩᱭ ᱠᱟᱱᱟ, ᱯᱩᱞᱤᱥ ᱯᱟᱦᱴᱟ ᱠᱷᱚᱱ ᱠᱮᱥ ᱮᱢ ᱦᱩᱭ ᱠᱟᱱᱟ, ᱚᱱᱟ ᱵᱤᱨᱩᱫᱽ ᱨᱮ ᱥᱟᱱᱛᱟᱲ ᱦᱚᱯᱚᱱ ᱠᱚ, ᱟᱹᱫᱤᱵᱟᱹᱥᱤ ᱦᱚᱯᱚᱱ ᱠᱚ ᱛᱟᱞᱟᱨᱮ ᱪᱮᱸᱜᱷᱟᱣᱱᱟ, ᱥᱚᱪᱮᱛᱚᱱᱚᱛᱟ ᱟᱹᱜᱩ ᱞᱟᱹᱜᱤᱫ ᱚᱸᱰᱮ ᱵᱷᱟᱨᱚᱛ ᱡᱟᱠᱟᱛ ᱯᱟᱹᱴᱷᱩᱣᱟᱹ ᱜᱟᱶᱛᱟ ᱟᱨ ᱡᱩᱣᱟᱹᱱ ᱢᱚᱦᱚᱞ ᱥᱮ ᱡᱩᱣᱟᱹᱱ ᱢᱟᱰᱣᱟ ᱯᱟᱦᱴᱟ ᱠᱷᱚᱱ ᱞᱤᱯᱷᱞᱮᱴ ᱯᱨᱚᱪᱟᱨ ᱦᱩᱭᱩᱜ ᱠᱟᱱᱟ᱾ ᱚᱱᱟ ᱠᱚ ᱚᱸᱰᱮ ᱚᱱᱟ ᱯᱨᱚᱪᱟᱨ ᱨᱮᱱᱟᱜ ᱡᱚᱥ ᱜᱮ ᱩᱫᱽᱫᱮᱥᱥᱚ ᱜᱮ ᱪᱮᱫ, ᱚᱱᱟ ᱠᱚ ᱫᱮᱞᱟ ᱵᱚᱱ ᱟᱸᱡᱚᱢ ᱜᱚᱫ ᱞᱮᱜᱮ᱾ ᱱᱚᱜᱼᱚᱭ ᱛᱮᱦᱮᱧ 15/10/2021 ᱯᱟᱴᱟᱵᱤᱸᱫᱷᱟᱹ ᱢᱮᱞᱟ ᱴᱟᱺᱰᱤ ᱨᱮ ᱡᱟᱦᱟᱸ ᱵᱚᱸᱜᱟ ᱵᱩᱨᱩ ᱦᱩᱭᱩᱜ ᱠᱟᱱᱟ, ᱚᱱᱟ ᱵᱚᱸᱜᱟ ᱵᱩᱨᱩ ᱨᱮ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱠᱚ ᱥᱮᱴᱮᱨ ᱟᱠᱟᱱᱟ᱾ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱢᱤᱫᱴᱟᱝ ᱯᱩᱥᱛᱤᱠᱟᱨ ᱢᱟᱫᱽᱫᱷᱚᱢᱮ ᱟᱡᱚᱫᱤᱭᱟᱹ ᱵᱩᱨᱩ ᱟᱱᱫᱳᱞᱚᱱ, ᱟᱡᱚᱫᱤᱭᱟᱹ ᱵᱩᱨᱩ ᱪᱮᱛᱟᱱ ᱨᱮ ᱡᱟᱦᱟᱸ ᱟᱡᱚᱫᱤᱭᱟᱹ ᱵᱤᱨ ᱵᱩᱨᱩ ᱫᱷᱚᱝᱥᱚ ᱥᱮ ᱪᱟᱵᱟ ᱨᱮᱱᱟᱜ ᱡᱟᱦᱟᱸ ᱨᱤᱠᱟᱹ ᱟᱠᱟᱫᱟᱭ ᱱᱚᱰᱮᱱ ᱨᱟᱡᱽᱡᱚ ᱥᱚᱨᱠᱟᱨ ᱟᱨ ᱠᱮᱱᱫᱨᱚ ᱥᱚᱨᱠᱟᱨ, ᱚᱱᱟ ᱨᱮᱱᱟᱜ ᱵᱤᱨᱳᱫᱷ ᱞᱟᱹᱭᱛᱮ ᱥᱮ ᱵᱤᱨ ᱵᱩᱨᱩ ᱵᱟᱧᱪᱟᱣ ᱞᱟᱹᱜᱤᱫ ᱛᱮ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱯᱨᱚᱪᱟᱨ ᱯᱩᱥᱛᱤᱠᱟᱨ ᱢᱟᱫᱽᱫᱷᱚᱢᱮ, ᱞᱤᱯᱷᱞᱮᱴ ᱵᱤᱞᱤ ᱢᱟᱫᱽᱫᱷᱚᱢᱮ ᱞᱟᱹᱲᱦᱟᱹᱭ ᱡᱟᱸᱜᱮ ᱨᱟᱠᱟᱵ, ᱞᱟᱹᱲᱦᱟᱹᱭ ᱛᱮᱭᱟᱨ ᱨᱟᱠᱟᱵ ᱥᱮ ᱵᱩᱨᱩ ᱵᱟᱧᱪᱟᱣ ᱟᱱᱫᱳᱞᱚᱱ ᱨᱮ ᱛᱟᱢᱟᱢ ᱵᱷᱟᱨᱚᱛ ᱫᱤᱥᱚᱢ ᱨᱮᱱ ᱦᱚᱲ ᱥᱮ ᱵᱟᱝᱞᱟ ᱨᱮᱱ ᱦᱚᱲ ᱵᱤᱨ ᱵᱩᱨᱩ ᱵᱟᱧᱪᱟᱣ ᱞᱟᱹᱜᱤᱫ ᱠᱚ ᱞᱟᱹᱲᱦᱟᱹᱭ ᱫᱟᱲᱮᱭᱟᱜ ᱢᱟ᱾ ᱟᱨ ᱚᱱᱟ ᱞᱟᱹᱲᱦᱟᱹᱭ ᱨᱮᱱᱟᱜ ᱯᱨᱚᱪᱟᱨ ᱨᱮ ᱞᱤᱯᱷᱞᱮᱴ ᱢᱟᱫᱽᱫᱷᱚᱢ ᱛᱮ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ, ᱟᱨᱮ ᱵᱟᱹᱵᱩ, ᱱᱚᱰᱮ ᱮᱢᱟ ᱠᱚ ᱢᱮ᱾ ᱞᱤᱯᱷᱞᱮᱴ ᱠᱚ ᱵᱤᱞᱤᱭᱮᱫ ᱛᱟᱵᱚᱣᱟ᱾ ᱚᱱᱟ ᱞᱤᱯᱷᱞᱮᱴ ᱯᱟᱴᱟᱵᱤᱸᱫᱟᱹ ᱢᱮᱞᱟ ᱴᱟᱺᱰᱤ ᱠᱷᱚᱱᱟᱜ ᱩᱪᱷᱟᱹᱱᱚᱜ ᱠᱟᱱᱟ᱾ ᱟᱨ ᱱᱚᱣᱟ ᱩᱪᱷᱟᱹᱱ ᱢᱟᱫᱽᱫᱷᱚᱢ ᱠᱟᱛᱮ ᱜᱮ ᱟᱡᱳᱫᱤᱭᱟᱹ ᱵᱩᱨᱩ ᱵᱟᱧᱪᱟᱣ ᱟᱱᱫᱳᱞᱚᱱ ᱨᱮ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱟᱨ ᱡᱩᱣᱟᱹᱱ ᱢᱟᱰᱣᱟ ᱞᱟᱦᱟᱨᱮ ᱢᱮᱱᱟᱜ ᱠᱤᱱᱟ᱾ ᱱᱚᱜᱼᱚᱭ ᱯᱮ ᱧᱮᱞᱮᱫ ᱛᱟᱵᱚᱱᱟ ᱯᱟᱴᱟᱵᱤᱸᱫᱟᱹ ᱢᱮᱞᱟ ᱴᱟᱺᱰᱤ ᱨᱮ ᱛᱮᱦᱮᱧ ᱫᱚ ᱵᱚᱸᱜᱟ ᱫᱤᱱ ᱠᱟᱱᱟ᱾ ᱱᱤᱭᱟᱹ ᱥᱮᱨᱢᱟ ᱫᱚ ᱵᱚᱸᱜᱟ ᱵᱩᱨᱩ ᱥᱩᱢᱩᱝ ᱜᱮ ᱦᱩᱭᱩᱜ ᱠᱟᱱᱟ, ᱢᱮᱱᱠᱷᱟᱱ ᱢᱮᱞᱟ ᱫᱚ ᱵᱟᱝ ᱦᱩᱭᱩᱜᱼᱟ᱾ ᱢᱮᱱᱠᱷᱟᱱ ᱚᱱᱟ ᱵᱚᱸᱜᱟ ᱵᱩᱨᱩ ᱫᱤᱱ ᱨᱮ ᱡᱟᱦᱟᱸ ᱜᱩᱞᱟᱹ ᱟᱵᱚᱨᱮᱱ ᱦᱚᱲ ᱠᱚ ᱵᱚᱸᱜᱟ ᱵᱩᱨᱩ ᱞᱟᱹᱜᱤᱫ ᱯᱟᱴᱟᱵᱤᱸᱫᱟᱹ ᱢᱮᱞᱟ ᱴᱟᱺᱰᱤ ᱨᱮᱠᱚ ᱥᱮᱴᱮᱨ ᱟᱠᱟᱱᱟ, ᱩᱱᱠᱩ ᱦᱚᱲ ᱥᱟᱢᱟᱝ ᱨᱮᱜᱮ ᱟᱡᱳᱫᱤᱭᱟᱹ ᱵᱩᱨᱩ ᱟᱱᱫᱳᱞᱚᱱ ᱨᱮᱱᱟᱜ ᱡᱟᱦᱟᱸ ᱯᱩᱥᱛᱤᱠᱟ, ᱚᱱᱟ ᱯᱩᱥᱛᱤᱠᱟ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱟᱨ ᱡᱩᱣᱟᱹᱱ ᱢᱟᱰᱣᱟ ᱨᱮᱱ ᱠᱟᱹᱢᱤᱭᱟᱹ ᱠᱚ ᱛᱮᱦᱮᱧ ᱠᱚ ᱯᱨᱚᱪᱟᱨᱮᱫ ᱛᱟᱵᱚᱱᱟ ᱥᱮᱠᱚ ᱵᱤᱞᱤᱭᱮᱫ ᱛᱟᱵᱚᱱᱟ, ᱡᱟᱛᱮ ᱟᱡᱳᱫᱤᱭᱟᱹ ᱵᱩᱨᱩ ᱥᱮ ᱥᱩᱛᱟᱹᱱ ᱴᱟᱺᱰᱤ ᱵᱟᱧᱪᱟᱣ, ᱟᱵᱚᱣᱟᱜ ᱜᱚᱞ ᱵᱩᱱᱩᱢ ᱵᱟᱧᱪᱟᱣ, ᱟᱡᱳᱫᱤᱭᱟᱹ ᱵᱩᱨᱩ ᱵᱟᱧᱪᱟᱣ, ᱥᱟᱨᱡᱚᱢ ᱢᱟᱛᱠᱚᱢ ᱵᱟᱧᱪᱟᱣ, ᱵᱩᱨᱩ ᱵᱤᱨ ᱦᱚᱭ ᱦᱟᱥᱟ ᱵᱟᱧᱪᱟᱣ ᱞᱟᱹᱜᱤᱫ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱯᱨᱚᱪᱟᱨ ᱯᱩᱥᱛᱤᱠᱟ ᱠᱚ ᱵᱤᱞᱤᱭᱮᱫ ᱛᱟᱵᱚᱱᱟ ᱯᱟᱴᱟᱵᱤᱸᱫᱟᱹ ᱢᱮᱞᱟ ᱴᱟᱺᱰᱤ ᱨᱮ᱾ ᱱᱚᱜᱼᱚᱭ ᱯᱮ ᱧᱮᱞᱮᱫ ᱜᱮᱭᱟ᱾ ᱟᱨ ᱱᱚᱣᱟ ᱢᱮᱞᱟ ᱴᱟᱺᱰᱤ ᱨᱮ ᱯᱨᱚᱪᱟᱨ ᱯᱩᱥᱛᱤᱠᱟ ᱵᱤᱞᱤ ᱢᱟᱫᱽᱫᱷᱚᱢ ᱠᱟᱛᱮ ᱯᱩᱨᱟᱹ ᱛᱟᱢᱟᱢ ᱵᱷᱟᱨᱚᱛ ᱫᱤᱥᱚᱢ ᱥᱟᱱᱛᱟᱲ ᱟᱹᱫᱤᱵᱟᱹᱥᱤ ᱥᱮ ᱡᱟᱹᱛᱤ ᱫᱷᱚᱨᱢᱚ ᱵᱚᱨᱱᱚ ᱥᱟᱱᱟᱢ ᱢᱟᱹᱱᱢᱤ ᱠᱚ ᱛᱟᱞᱟᱨᱮ ᱟᱡᱳᱫᱤᱭᱟᱹ ᱵᱩᱨᱩ ᱨᱮᱱᱟᱜ ᱟᱱᱫᱳᱞᱚᱱ ᱛᱮᱭᱟᱨ ᱨᱟᱠᱟᱵ ᱞᱟᱹᱜᱤᱫ ᱥᱮ ᱠᱮᱴᱮᱡ ᱥᱟᱺᱦᱤᱡ ᱟᱱᱫᱳᱞᱚᱱ ᱠᱟᱛᱮ ᱥᱚᱨᱠᱟᱨᱟᱜ ᱚᱱᱟ ᱯᱨᱚᱡᱮᱠᱴ, ᱡᱟᱦᱟᱸ ᱴᱷᱩᱲᱜᱟ ᱯᱨᱚᱡᱮᱠᱴ ᱮ ᱵᱮᱱᱟᱣ ᱮᱫᱟ, ᱚᱱᱟ ᱵᱤᱨᱳᱫᱷ ᱨᱮ ᱱᱚᱣᱟ ᱯᱨᱚᱪᱟᱨ ᱯᱩᱥᱛᱤᱠᱟ ᱵᱤᱞᱤᱜ ᱠᱟᱱᱟ᱾ ᱱᱚᱜᱼᱚᱭ ᱱᱚᱰᱮ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱟᱜ ᱦᱩᱞ ᱥᱟᱸᱫᱮᱥ ᱥᱟᱯᱲᱟᱣ ᱠᱚᱢᱤᱴᱤᱭᱟᱜ ᱥᱟᱯᱲᱟᱣ ᱛᱮ ᱱᱚᱰᱮ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱯᱩᱛᱷᱤ ᱯᱚᱛᱚᱵ ᱩᱪᱷᱟᱹᱱᱚᱜ ᱠᱟᱱᱟ᱾ ᱟᱨ ᱱᱚᱣᱟ ᱩᱪᱷᱟᱹᱱ ᱢᱟᱫᱽᱫᱷᱚᱢ ᱠᱟᱛᱮ ᱜᱮ ᱟᱡᱳᱫᱤᱭᱟᱹ ᱵᱩᱨᱩ ᱟᱱᱫᱳᱞᱚᱱ ᱡᱟᱛᱮ ᱟᱨᱦᱚᱸ ᱞᱟᱦᱟ ᱥᱮᱫ ᱵᱚᱱ ᱞᱟᱦᱟ ᱤᱫᱤ ᱫᱟᱲᱮᱭᱟᱜ ᱢᱟ, ᱱᱚᱣᱟ ᱥᱟᱱᱟᱢ ᱵᱷᱟᱨᱚᱛ ᱫᱤᱥᱚᱢ ᱨᱮᱱ ᱟᱹᱫᱤᱵᱟᱹᱥᱤ ᱥᱟᱱᱛᱟᱲ ᱥᱟᱶᱛᱮ ᱟᱨᱦᱚᱸ ᱟᱭᱢᱟ ᱡᱟᱹᱛᱤ ᱨᱮᱱ ᱦᱚᱲ ᱠᱚ ᱡᱟᱦᱟᱸᱭ ᱢᱮᱱᱟᱜ ᱠᱚᱣᱟ, ᱪᱮᱫᱟᱜ ᱥᱮ ᱵᱟᱝᱢᱟ ᱵᱩᱨᱩ, ᱵᱤᱨ, ᱦᱚᱭ, ᱦᱟᱥᱟ ᱫᱚ ᱥᱟᱱᱟᱢ ᱦᱚᱲᱟᱜ ᱠᱟᱱ ᱜᱮᱭᱟ᱾ ᱚᱱᱟᱛᱮ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱥᱟᱱᱟᱢ ᱫᱤᱥᱚᱢ ᱦᱚᱲ ᱴᱷᱮᱱ ᱡᱚᱦᱟᱨ ᱜᱮ ᱜᱚᱢᱠᱮ᱾ ᱡᱚᱦᱟᱨ ᱜᱮ, ᱡᱚᱦᱟᱨ ᱜᱮ᱾ ᱟᱪᱪᱷᱟ, ᱱᱚᱰᱮ ᱡᱮ ᱦᱩᱞ ᱥᱟᱸᱫᱮᱥ ᱠᱚᱢᱤᱴᱤ ᱥᱮ ᱯᱟᱹᱴᱷᱩᱣᱟᱹ ᱜᱟᱶᱛᱟ ᱨᱮᱱᱟᱜ ᱟᱯᱮ ᱱᱚᱰᱮ ᱯᱩᱛᱷᱤ ᱯᱚᱛᱚᱵ ᱯᱮ ᱫᱚᱠᱟᱱ ᱟᱠᱟᱫᱟ ᱯᱟᱴᱟᱵᱤᱸᱫᱟᱹ ᱴᱟᱺᱰᱤ ᱨᱮ᱾ ᱟᱪᱪᱷᱟ, ᱱᱚᱣᱟ ᱯᱩᱛᱷᱤ ᱯᱚᱛᱚᱵ ᱠᱚ ᱪᱮᱠᱟ ᱟᱹᱠᱷᱨᱤᱧᱚᱜ ᱠᱟᱱᱟ? ᱦᱮᱸ, ᱯᱩᱛᱷᱤ ᱯᱚᱛᱚᱵ ᱟᱹᱠᱷᱨᱤᱧᱚᱜ ᱠᱟᱱ ᱜᱮᱭᱟ, ᱵᱮᱥ ᱜᱮ ᱢᱚᱴᱟᱢᱩᱴᱤ᱾ ᱟᱪᱪᱷᱟ, ᱱᱚᱰᱮ ᱡᱮ ᱛᱮᱦᱮᱧ ᱢᱤᱫᱴᱟᱝ ᱞᱤᱯᱷᱞᱮᱴ ᱯᱮ ᱵᱤᱞᱤᱭᱮᱫᱟ, ᱚᱱᱟ ᱫᱚ ᱪᱮᱫ ᱠᱟ ᱦᱤᱥᱟᱹᱵ ᱛᱮᱯᱮ ᱵᱤᱞᱤᱭᱮᱫᱟ, ᱥᱮ ᱚᱱᱟᱨᱮ ᱪᱮᱫ ᱠᱚ ᱚᱞ ᱢᱮᱱᱟᱜ ᱟᱠᱟᱫᱟ? ᱱᱚᱣᱟ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱢᱤᱫᱴᱟᱝ ᱞᱤᱯᱷᱞᱮᱴ ᱛᱮᱦᱮᱧ ᱱᱚᱰᱮ ᱡᱟᱦᱟᱸ ᱵᱚᱸᱜᱟᱜ ᱫᱤᱱ ᱨᱮ ᱯᱟᱴᱟᱵᱤᱸᱫᱟᱹ ᱢᱮᱞᱟ ᱴᱟᱺᱰᱤ ᱨᱮ, ᱱᱤᱭᱟᱹ ᱥᱮᱨᱢᱟ ᱢᱮᱞᱟ ᱴᱟᱺᱰᱤ ᱫᱚ ᱵᱚᱱᱫᱚ ᱢᱮᱱᱟᱜ ᱨᱮᱦᱚᱸ, ᱮᱱᱛᱮ ᱨᱮᱦᱚᱸ ᱡᱮ ᱱᱚᱜᱼᱚᱭ ᱵᱚᱸᱜᱟ ᱵᱩᱨᱩ ᱦᱩᱭᱩᱜ ᱠᱟᱱᱟ, ᱱᱚᱣᱟ ᱵᱚᱸᱜᱟ ᱵᱩᱨᱩ ᱫᱤᱱ ᱨᱮᱜᱮ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱦᱩᱞ ᱥᱟᱸᱫᱮᱥ ᱥᱟᱯᱲᱟᱣ ᱠᱚᱢᱤᱴᱤ ᱥᱟᱶᱛᱮ ᱡᱩᱣᱟᱹᱱ ᱢᱟᱰᱣᱟ, ᱱᱩᱠᱩ ᱢᱤᱫᱴᱟᱝ ᱟᱞᱮ ᱞᱤᱯᱷᱞᱮᱴ ᱞᱮ ᱩᱰᱩᱠ ᱟᱠᱟᱫᱟ᱾ ᱞᱤᱯᱷᱞᱮᱴ ᱫᱚ ᱱᱚᱣᱟ ᱠᱟᱱᱟ, ᱠᱤᱪᱷᱩ ᱫᱤᱱ ᱢᱟᱲᱟᱝ ᱟᱵᱚ ᱵᱚ ᱵᱟᱲᱟᱭᱟ, ᱟᱨ ᱯᱩᱨᱩᱞᱤᱭᱟᱹ DM ᱟᱨ SP ᱥᱟᱢᱟᱝ ᱨᱮ ᱢᱤᱫᱴᱟᱝ ᱰᱮᱯᱩᱴᱮᱥᱚᱱ ᱮᱢ ᱞᱮᱱ ᱛᱟᱦᱮᱱᱟ᱾ ᱚᱱᱟ ᱰᱮᱯᱩᱴᱮᱥᱚᱱ ᱫᱚ ᱦᱩᱭᱩᱜ ᱠᱟᱱᱟ ᱟᱡᱚᱫᱤᱭᱟᱹ ᱵᱩᱨᱩ ᱵᱟᱧᱪᱟᱣ ᱞᱟᱹᱜᱤᱫ ᱛᱮ, ᱟᱡᱚᱫᱤᱭᱟᱹ ᱵᱩᱨᱩ ᱵᱟᱧᱪᱟᱣ ᱞᱟᱹᱜᱤᱫ ᱛᱮ ᱥᱮ ᱚᱸᱰᱮᱱᱟᱜ ᱴᱷᱩᱲᱜᱟ ᱯᱟᱣᱟᱨ ᱯᱨᱚᱡᱮᱠᱴ ᱡᱟᱦᱟᱸ ᱠᱚ ᱵᱮᱱᱟᱣ ᱮᱫᱟ ᱥᱚᱨᱠᱟᱨ ᱯᱟᱦᱴᱟ ᱠᱷᱚᱱᱟᱜ, ᱚᱱᱟ ᱨᱮᱱᱟᱜ ᱵᱤᱨᱳᱫᱷ ᱩᱫᱽᱫᱮᱥᱥᱚ ᱠᱟᱛᱮ᱾ ᱪᱮᱫᱟᱜ ᱥᱮ ᱵᱟᱝᱢᱟ ᱱᱤᱛ ᱧᱮᱞᱚᱜ ᱠᱟᱱᱟ, ᱡᱟᱦᱟᱸ ᱟᱡᱚᱫᱤᱭᱟᱹ ᱵᱩᱨᱩ ᱪᱮᱛᱟᱱ ᱨᱮ ᱡᱟᱦᱟᱸ ᱡᱟᱭᱜᱟ ᱨᱮ ᱯᱨᱚᱡᱮᱠᱴ ᱠᱚ ᱵᱮᱱᱟᱣ ᱮᱫᱟ, ᱚᱱᱟ ᱯᱨᱚᱡᱮᱠᱴ ᱪᱮᱛᱟᱱ ᱨᱮ ᱯᱨᱟᱭ 13ᱴᱤ ᱜᱟᱱ ᱥᱟᱱᱛᱟᱲ ᱟᱛᱳ ᱦᱟᱸᱜ ᱱᱤᱯᱩᱡᱚᱜᱼᱟ ᱥᱮ ᱪᱟᱵᱟᱜᱼᱟ᱾ ᱚᱱᱟ ᱢᱟ ᱪᱟᱵᱟᱜ ᱜᱮᱭᱟ, ᱚᱱᱟ ᱥᱟᱶ ᱥᱟᱶᱛᱮ ᱯᱨᱟᱭ 3 ᱞᱚᱠᱠᱷᱚ ᱜᱟᱱ ᱥᱟᱨᱡᱚᱢ ᱫᱟᱨᱮ ᱚᱱᱟ ᱵᱩᱨᱩ ᱪᱮᱛᱟᱱ ᱨᱮᱠᱚ ᱢᱟᱜ ᱟᱠᱟᱫᱟ᱾ ᱱᱚᱣᱟ ᱵᱩᱨᱩ ᱪᱮᱛᱟᱱ ᱨᱮ ᱱᱚᱣᱟ 3 ᱞᱚᱠᱠᱷᱚ ᱜᱟᱱ ᱥᱟᱨᱡᱚᱢ ᱫᱟᱨᱮ ᱢᱟᱜ ᱠᱷᱟᱹᱛᱤᱨ ᱛᱮᱦᱮᱧ ᱯᱚᱨᱤᱵᱮᱥ ᱪᱮᱛᱟᱱ ᱨᱮ ᱟᱹᱰᱤ ᱜᱟᱱ ᱵᱮᱜᱷᱟᱛ ᱦᱩᱭᱩᱜᱼᱟ, ᱦᱟᱹᱛᱤ ᱠᱚᱣᱟᱜ ᱛᱟᱦᱮᱱ ᱡᱟᱭᱜᱟ ᱱᱚᱥᱴᱚᱜᱼᱟ, ᱵᱤᱨ ᱵᱩᱨᱩ ᱨᱮᱱ ᱪᱮᱬᱮ ᱪᱩᱯᱲᱤ ᱠᱚᱣᱟᱜ ᱱᱚᱥᱴᱚᱜᱼᱟ, ᱥᱚᱨᱵᱚᱯᱚᱨᱤ ᱚᱸᱰᱮᱱ ᱡᱟᱦᱟᱸᱭ ᱟᱹᱫᱤᱢ ᱟᱹᱫᱤᱵᱟᱹᱥᱤ ᱥᱟᱱᱛᱟᱲ ᱠᱚ ᱟᱵᱚᱨᱮᱱ ᱢᱮᱱᱟᱜ ᱠᱚᱣᱟ, ᱩᱱᱠᱩᱣᱟᱜ ᱵᱷᱤᱴᱟᱹ ᱢᱟᱹᱴᱤ ᱦᱟᱥᱟ ᱡᱷᱚᱛᱚ ᱩᱪᱪᱷᱮᱫ ᱪᱟᱵᱟᱜᱼᱟ᱾ ᱱᱚᱣᱟ ᱩᱫᱽᱫᱮᱥᱥᱚ ᱠᱟᱛᱮ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱤᱱᱟᱹ ᱦᱤᱞᱳᱜ ᱯᱩᱨᱩᱞᱤᱭᱟᱹ ᱨᱮᱱᱟᱜ DM ᱟᱨ SP ᱟᱜ ᱰᱮᱯᱩᱴᱮᱥᱚᱱ ᱨᱮ ᱢᱮᱥᱟᱭ ᱛᱟᱦᱮᱸ ᱠᱟᱱᱟ᱾ ᱱᱤᱭᱟᱹ ᱢᱮᱥᱟᱭ ᱛᱟᱦᱮᱸ ᱠᱟᱱᱟ ᱱᱤᱭᱟᱹ ᱠᱟᱨᱚᱱ ᱛᱮᱜᱮ, ᱠᱟᱨᱚᱱ ᱱᱚᱜᱼᱚᱭ ᱡᱮ ᱥᱚᱪᱮᱛᱚᱱᱚᱛᱟ, ᱱᱚᱜᱼᱚᱭ ᱡᱮ ᱯᱟᱣᱟᱨ ᱯᱨᱚᱡᱮᱠᱴ ᱵᱮᱱᱟᱣ ᱠᱟᱛᱮ ᱯᱚᱨᱤᱵᱮᱥ ᱫᱷᱚᱝᱥᱚ ᱠᱟᱜ ᱨᱮᱱᱟᱜ, ᱟᱹᱫᱤᱢ ᱠᱚ ᱫᱷᱚᱝᱥᱚ ᱠᱟᱜ ᱨᱮᱱᱟᱜ, ᱵᱤᱨ ᱵᱩᱨᱩ ᱦᱟᱥᱟ ᱟᱨ ᱥᱟᱶᱛᱮ ᱚᱱᱟ ᱱᱟᱹᱭ ᱠᱚᱦᱚᱸ ᱠᱚ, ᱡᱟᱦᱟᱸ ᱚᱸᱰᱮ ᱜᱟᱰᱟ ᱢᱮᱱᱟᱜᱼᱟ, ᱚᱱᱟ ᱜᱟᱰᱟ ᱨᱮᱱᱟᱜ ᱤᱭᱟᱹ ᱯᱚᱨᱡᱚᱱᱛᱚ ᱨᱟᱹᱯᱩᱫ ᱠᱟᱛᱮ ᱡᱟᱦᱟᱸ ᱯᱨᱚᱡᱮᱠᱴ ᱵᱮᱱᱟᱣ ᱨᱮᱱᱟᱜ ᱪᱮᱥᱴᱟ ᱪᱟᱞᱟᱜ ᱠᱟᱱᱟ, ᱚᱱᱟ ᱵᱤᱨᱳᱫᱷ ᱠᱷᱟᱹᱛᱤᱨ ᱥᱮ ᱚᱱᱟ ᱨᱮᱱᱟᱜ ᱥᱚᱪᱮᱛᱚᱱᱚᱛᱟ ᱯᱨᱚᱪᱟᱨ ᱞᱟᱹᱜᱤᱫ ᱵᱩᱨᱩ ᱪᱮᱛᱟᱱ ᱨᱮ ᱡᱟᱦᱟᱸ ᱛᱤᱱᱟᱹᱜ ᱟᱵᱚᱨᱮᱱ ᱥᱚᱢᱟᱡᱽ ᱥᱩᱥᱟᱹᱨᱤᱭᱟᱹ, ᱯᱟᱨᱜᱟᱱᱟ ᱠᱚ, ᱢᱟᱹᱡᱷᱤ ᱠᱚ, ᱯᱟᱹᱴᱷᱩᱣᱟᱹ ᱜᱟᱶᱛᱟ ᱨᱮᱱ ᱟᱭᱢᱟ ᱥᱚᱦᱮᱫ ᱠᱚ, ᱵᱩᱨᱩ ᱪᱮᱛᱟᱱ ᱨᱮᱱ ᱢᱟᱹᱡᱷᱤ ᱵᱟᱵᱟ ᱠᱚ, ᱟᱹᱰᱤᱜᱟᱱ ᱦᱚᱲ ᱢᱤᱞᱟᱹᱣ ᱠᱟᱛᱮ ᱚᱸᱰᱮ ᱢᱤᱫᱴᱟᱝ ᱥᱚᱪᱮᱛᱚᱱᱚᱛᱟ ᱯᱨᱚᱪᱟᱨ ᱥᱮ ᱨᱮᱞᱤ ᱦᱩᱭ ᱞᱮᱱ ᱛᱟᱦᱮᱱᱟ᱾ ᱚᱱᱟ ᱨᱮᱞᱤ ᱪᱮᱛᱟᱱ ᱯᱨᱚᱪᱟᱨ, ᱠᱳᱵᱷᱤᱰ-19 ᱵᱤᱫᱷᱤ ᱢᱟᱱᱟᱣ ᱠᱟᱛᱮ ᱜᱮ ᱚᱱᱟ ᱯᱨᱚᱪᱟᱨ ᱯᱨᱚᱥᱟᱨ ᱦᱩᱭ ᱞᱮᱱ ᱛᱟᱦᱮᱱᱟ᱾ ᱢᱮᱱᱠᱷᱟᱱ ᱚᱱᱮ ᱡᱮ ᱯᱨᱚᱪᱟᱨ ᱞᱮᱫᱟ ᱠᱚ, ᱩᱱᱠᱩ ᱢᱚᱫᱽᱫᱷᱮ ᱨᱮ ᱥᱟᱛ ᱡᱚᱱ ᱦᱚᱲ ᱟᱡᱚᱫᱤᱭᱟᱹ ᱵᱩᱨᱩ ᱨᱮᱱ ᱫᱤᱨᱦᱤ ᱵᱟᱵᱟ ᱥᱟᱶᱛᱮ ᱚᱸᱰᱮ ᱨᱮᱱ ᱛᱚᱞᱞᱟᱴ ᱯᱟᱨᱜᱟᱱᱟ, ᱟᱡᱚᱫᱤᱭᱟᱹ ᱵᱩᱨᱩ ᱨᱮᱱ ᱯᱤᱨ ᱯᱟᱨᱜᱟᱱᱟ ᱥᱟᱶᱛᱮ ᱡᱩᱣᱟᱹᱱ ᱢᱟᱰᱣᱟ ᱨᱮᱱ ᱠᱚᱨᱢᱤ ᱥᱩᱥᱤᱞ ᱵᱟᱹᱵᱩ, ᱚᱱᱠᱟᱱ ᱱᱚᱝᱠᱟᱱ ᱟᱭᱢᱟ, ᱨᱟᱡᱮᱥᱣᱚᱨ ᱵᱟᱹᱵᱩ ᱟᱨ ᱥᱟᱶᱛᱮ ᱟᱵᱚᱱᱤᱡ ᱫᱤᱥᱚᱢ ᱥᱩᱥᱟᱹᱨᱤᱭᱟᱹ ᱨᱮ ᱨᱟᱡᱮᱱ ᱦᱟᱸᱥᱫᱟ, ᱨᱟᱡᱮᱱ ᱴᱩᱰᱩ, ᱱᱚᱝᱠᱟᱱ ᱟᱭᱢᱟ ᱜᱟᱱ ᱥᱩᱥᱟᱹᱨᱤᱭᱟᱹ ᱠᱚ ᱪᱮᱛᱟᱱ ᱨᱮ ᱥᱚᱨᱠᱟᱨ ᱠᱳᱵᱷᱤᱰ ᱵᱤᱫᱷᱤ ᱞᱚᱝᱜᱷᱚᱱ ᱞᱟᱹᱭᱛᱮ ᱛᱮᱦᱮᱧ ᱚᱸᱰᱮ ᱩᱱᱠᱩ ᱪᱮᱛᱟᱱ ᱨᱮ ᱠᱮᱥ ᱦᱩᱭ ᱞᱮᱱᱟ᱾ ᱱᱚᱣᱟ ᱠᱟᱨᱚᱱ ᱛᱮᱜᱮ ᱚᱸᱰᱮ ᱰᱮᱯᱩᱴᱮᱥᱚᱱ ᱦᱩᱭ ᱞᱮᱱ ᱛᱟᱦᱮᱱᱟ᱾ ᱢᱮᱱᱠᱷᱟᱱ ᱛᱮᱦᱮᱧ ᱟᱵᱚ ᱵᱚᱱ ᱧᱮᱞ ᱠᱟᱱᱟ, ᱟᱹᱰᱤ ᱡᱟᱭᱜᱟ ᱨᱮ ᱵᱚᱸᱜᱟ ᱵᱩᱨᱩ ᱦᱩᱭᱩᱜ ᱠᱟᱱᱟ᱾ ᱛᱮᱦᱮᱧ ᱯᱩᱨᱩᱞᱤᱭᱟᱹ ᱨᱮ ᱯᱷᱩᱴᱵᱚᱞ ᱠᱷᱮᱞ ᱦᱩᱭᱱᱟ, ᱯᱩᱨᱩᱞᱤᱭᱟᱹ ᱨᱮ ᱫᱩᱨᱜᱟᱹ ᱯᱩᱡᱟᱹ ᱪᱮᱛᱟᱱ ᱨᱮ ᱯᱩᱞᱤᱥ ᱠᱚ ᱦᱚᱲ ᱠᱚ ᱟᱹᱜᱩ ᱠᱟᱛᱮ ᱵᱚᱸᱜᱟ ᱠᱚ ᱧᱮᱞ ᱦᱚᱪᱚ ᱠᱮᱫ ᱠᱚᱣᱟ ᱚᱸᱰᱮ ᱠᱳᱵᱷᱤᱰ᱾ ᱡᱚᱦᱟᱨ ᱜᱚᱸᱥᱟᱭ ᱢᱟᱨᱟᱝ ᱵᱩᱨᱩ, ᱢᱟᱨᱟᱝ ᱵᱩᱨᱩ ᱦᱤᱨᱞᱟᱹ, ᱡᱚᱦᱟᱨ ᱞᱤᱴᱷᱟᱹ ᱜᱚᱰᱮᱛ᱾ ᱦᱳᱭ, ᱱᱚᱜᱼᱚ ᱱᱚᱝᱠᱟᱱ ᱡᱚᱦᱟᱨ ᱵᱮᱣᱦᱟᱨᱟ ᱛᱟᱞᱟ ᱛᱮᱜᱮ ᱥᱩᱥᱱᱤ ᱵᱩᱨᱩ ᱨᱮ ᱢᱟᱨᱟᱝ ᱵᱩᱨᱩ ᱵᱚᱸᱜᱟ ᱵᱩᱨᱩ ᱫᱮᱵᱟ ᱥᱮᱵᱟ ᱨᱮᱱᱟᱜ ᱵᱮᱣᱨᱟ ᱥᱟᱠᱟᱢ ᱫᱤᱥᱚᱢ ᱨᱮ ᱟᱲᱟᱜ ᱦᱩᱭ ᱟᱠᱟᱱᱟ᱾ ᱡᱟᱣ ᱥᱮᱨᱢᱟ ᱞᱮᱠᱟᱜᱮ ᱱᱮᱥ ᱦᱚᱸ 3 ᱠᱟᱨᱛᱤᱠ ᱥᱚᱨᱦᱟᱭ ᱵᱚᱸᱜᱟ ᱱᱚᱣᱟ ᱵᱚᱸᱜᱟ ᱵᱩᱨᱩ ᱫᱚ ᱱᱮᱰᱟ ᱜᱚᱴᱟ ᱦᱩᱭ ᱟᱠᱟᱱᱟ᱾ ᱥᱟᱹᱦᱤ ᱡᱩᱦᱤ ᱨᱮᱫᱚ ᱥᱩᱥᱱᱤ ᱯᱤᱲ ᱢᱟᱨᱟᱝ ᱵᱩᱨᱩ ᱠᱚᱢᱤᱴᱤ, ᱜᱚᱲᱚ ᱥᱚᱯᱚᱦᱚᱫ ᱨᱮᱫᱚ ᱥᱩᱥᱱᱤ ᱯᱤᱲ ᱠᱚᱢᱤᱴᱤ ᱥᱮ 12 ᱢᱟᱹᱡᱷᱤ ᱵᱟᱵᱟ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱴᱷᱟᱶ ᱫᱚ ᱥᱩᱥᱱᱤ ᱵᱩᱨᱩ ᱡᱚᱨᱚᱜ ᱫᱷᱟᱨᱟ ᱵᱟᱨᱱᱤ ᱯᱟᱛᱟ ᱴᱟᱺᱰᱤ ᱢᱟᱨᱟᱝ ᱵᱩᱨᱩ ᱵᱚᱸᱜᱟ ᱛᱷᱟᱱ, ᱵᱟᱸᱠᱩᱲᱟ ᱡᱮᱞᱟ ᱨᱮᱱᱟᱜ ᱪᱷᱟᱛᱱᱟ ᱛᱷᱟᱱᱟ, ᱯᱚᱥᱪᱤᱢ ᱵᱚᱝᱜᱚ ᱯᱚᱱᱚᱛ᱾ ᱢᱟᱹᱦᱤᱛ ᱫᱚ 2 ᱠᱟᱨᱛᱤᱠ ᱵᱩᱫᱷᱵᱟᱨ, ᱤᱝᱨᱮᱡᱤ ᱢᱟᱹᱦᱤᱛ ᱫᱚ 20 ᱚᱠᱴᱳᱵᱚᱨ 2021, ᱧᱤᱫᱟᱹ 8 ᱵᱟᱡᱟ ᱠᱷᱚᱱ ᱢᱟᱨᱟᱝ ᱵᱩᱨᱩ ᱵᱤᱱᱛᱤ ᱵᱟᱸᱠᱷᱮᱲ, ᱥᱮᱨᱮᱧ ᱫᱩᱨᱟᱹᱝ, ᱛᱩᱢᱫᱟᱹᱜ ᱴᱟᱢᱟᱠ ᱞᱤᱯᱩᱨ, ᱡᱷᱟᱸᱭ ᱠᱚᱨᱛᱟᱞ, ᱴᱮᱭᱚᱝ ᱵᱟᱱᱟᱢ, ᱥᱟᱠᱣᱟ ᱚᱨᱚᱝ, ᱜᱩᱲ ᱜᱚᱛᱚᱢ ᱨᱟᱯᱟᱜ ᱛᱟᱞᱟᱛᱮ ᱢᱟᱨᱟᱝ ᱵᱩᱨᱩ ᱡᱚᱜᱟᱣ ᱜᱩᱨᱩ ᱵᱟᱵᱟ ᱥᱳᱢᱱᱟᱛᱷ ᱵᱟᱥᱠᱮ ᱟᱨ ᱥᱟᱶᱛᱮᱱ ᱠᱚ᱾ 3 ᱠᱟᱨᱛᱤᱠ ᱵᱨᱤᱦᱚᱥᱯᱚᱛᱤᱵᱟᱨ 21 ᱚᱠᱴᱳᱵᱚᱨ 2021 ᱢᱟᱹᱦᱤᱛ ᱥᱮᱛᱟᱜ 6 ᱵᱟᱡᱟ ᱠᱷᱚᱱ ᱟᱯᱱᱟᱨ ᱱᱤᱡᱮᱨ ᱛᱤᱛᱮ ᱟᱸᱜᱮ ᱟᱸᱜᱮ ᱢᱟᱨᱟᱝ ᱵᱩᱨᱩ ᱵᱚᱸᱜᱟ ᱛᱷᱟᱱ ᱨᱮ ᱫᱤᱭᱟᱹᱥᱤ ᱵᱟᱵᱟ ᱥᱚᱸᱜᱮ ᱠᱟᱛᱮᱫ ᱢᱟᱨᱟᱝ ᱵᱩᱨᱩ ᱵᱚᱸᱜᱟ ᱮᱢ ᱮᱛᱚᱦᱚᱵ᱾ ᱫᱤᱭᱟᱹᱥᱤ ᱵᱟᱵᱟ ᱡᱚᱭᱚᱱᱛᱚ ᱦᱮᱢᱵᱨᱚᱢ ᱟᱨ ᱵᱤᱱᱤᱥᱥᱚᱨ ᱥᱚᱨᱮᱱ, ᱥᱟᱹᱜᱩᱱ ᱥᱚᱨᱮᱱ ᱮᱢᱟᱱ ᱠᱚ᱾ ᱚᱱᱟ ᱞᱮᱠᱟᱛᱮ ᱥᱩᱵᱩᱫᱤᱭᱟᱹ ᱢᱟᱹᱡᱷᱤ ᱦᱚᱯᱚᱱ ᱠᱚ, ᱢᱟᱨᱟᱝ ᱵᱩᱨᱩ ᱵᱷᱚᱠᱛᱚ ᱠᱚ, ᱪᱮᱞᱟ ᱠᱚ ᱟᱨ ᱫᱤᱥᱚᱢ ᱨᱮᱱ ᱥᱟᱱᱟᱢ ᱢᱟᱱᱚᱛᱟᱱ ᱢᱟᱱᱚᱛᱟᱹᱱᱤ ᱜᱚᱢᱠᱮ ᱠᱚ ᱡᱟᱣ ᱥᱮᱨᱢᱟ ᱞᱮᱠᱟᱜᱮ ᱱᱮᱥ ᱦᱚᱸ ᱫᱟᱨᱟᱭ ᱠᱟᱱ 3 ᱠᱟᱨᱛᱤᱠ ᱥᱚᱨᱦᱟᱭ ᱵᱚᱸᱜᱟ ᱥᱟᱹᱨᱫᱤ ᱢᱟᱦᱟ ᱦᱤᱞᱳᱜ ᱛᱟᱢᱟᱢ ᱫᱩᱱᱤᱭᱟᱹ ᱨᱮᱱ ᱢᱟᱨᱟᱝ ᱵᱩᱨᱩ ᱵᱷᱚᱠᱛᱚ ᱠᱚ ᱞᱟᱹᱜᱤᱫ ᱢᱟᱨᱟᱝ ᱵᱩᱨᱩ ᱵᱚᱸᱜᱟ ᱛᱷᱟᱱ ᱨᱮ ᱥᱮᱛᱟᱜ ᱠᱷᱚᱱ ᱜᱮ ᱵᱚᱸᱜᱟ ᱵᱩᱨᱩ ᱠᱟᱹᱢᱤ ᱦᱚᱨᱟ ᱥᱟᱹᱦᱤ ᱡᱩᱦᱤ ᱟᱠᱟᱱᱟ᱾ 2 ᱠᱟᱨᱛᱤᱠ ᱥᱟᱹᱜᱩᱱ ᱢᱟᱦᱟ ᱦᱤᱞᱳᱜ ᱫᱚ ᱧᱤᱫᱟᱹ ᱵᱚᱸᱜᱟ ᱵᱩᱨᱩ ᱵᱤᱱᱛᱤ ᱵᱟᱸᱠᱷᱮᱲ ᱜᱩᱲ ᱜᱚᱛᱚᱢ ᱴᱷᱮᱠᱟᱣ ᱛᱟᱞᱟᱛᱮ ᱵᱚᱸᱜᱟ ᱵᱩᱨᱩ ᱡᱟᱜᱟᱣ ᱠᱟᱹᱢᱤᱦᱚᱨᱟ ᱦᱩᱭᱩᱜᱼᱟ᱾ ᱟᱛᱳ ᱫᱤᱥᱚᱢ ᱠᱟᱸᱥᱟ ᱠᱚᱨᱛᱟᱞ ᱨᱟᱣᱟᱜ ᱠᱟᱱᱟ, ᱫᱟᱸᱥᱟᱭ ᱫᱟᱬᱟᱱ ᱠᱚᱠᱚ ᱫᱟᱬᱟᱱ ᱠᱟᱱᱟ ᱠᱚ᱾ ᱚᱱᱠᱟᱱ ᱫᱮᱞᱟ ᱫᱮᱞᱤ ᱚᱱᱠᱟᱱ ᱚᱠᱛᱚ ᱨᱮᱜᱮ ᱟᱵᱚ ᱢᱤᱫᱴᱟᱝ ᱜᱟᱹᱠᱷᱩᱲᱤᱭᱟᱹ ᱵᱚᱱ ᱧᱟᱢ ᱟᱠᱟᱫᱮᱭᱟ, ᱪᱮᱫ ᱢᱚᱱᱮ ᱠᱟᱛᱮ ᱪᱚᱝ ᱱᱚᱰᱮᱭ ᱥᱚᱦᱚᱨ ᱥᱮᱴᱮᱨ ᱟᱠᱟᱱᱟ, ᱩᱱᱤ ᱵᱚᱱ ᱠᱩᱞᱤᱭᱮᱭᱟ ᱵᱚᱱ᱾ ᱟᱨ ᱩᱱᱤ ᱴᱷᱮᱱ ᱠᱷᱚᱱ ᱵᱚᱱ ᱵᱟᱲᱟᱭ ᱡᱚᱝᱟ ᱪᱮᱫ ᱫᱤᱥᱟᱹ ᱠᱟᱛᱮ ᱱᱚᱰᱮ ᱫᱚᱭ ᱥᱚᱦᱚᱨ ᱥᱮᱴᱮᱨ ᱠᱟᱱᱟ᱾ ᱜᱚᱢᱠᱮ, ᱢᱟ ᱮᱱᱠᱷᱟᱱ ᱡᱚᱦᱟᱨ ᱜᱮ᱾ ᱦᱮᱸ, ᱡᱚᱦᱟᱨ ᱜᱮ ᱜᱚᱢᱠᱮ᱾ ᱚᱠᱟ ᱥᱮᱫ ᱠᱷᱚᱱ ᱪᱚᱝ? ᱦᱮᱸ, ᱥᱮᱴᱮᱨ ᱫᱚ ᱚᱲᱟᱜ ᱠᱷᱚᱱ ᱜᱮ, ᱚᱲᱟᱜ ᱫᱚ ᱥᱩᱥᱱᱤ ᱵᱩᱨᱩ ᱨᱮ, ᱥᱩᱥᱱᱤ ᱵᱩᱨᱩ ᱥᱩᱨ ᱨᱟᱢᱱᱟᱛᱷᱯᱩᱨ ᱟᱛᱳ ᱨᱮ᱾ ᱟᱪᱪᱷᱟ᱾ ᱟᱨ ᱟᱢ ᱴᱷᱮᱱ ᱜᱮ ᱥᱮᱴᱮᱨ ᱫᱚ ᱱᱚᱰᱮ ᱫᱚ᱾ ᱟᱪᱪᱷᱟ, ᱟᱹᱰᱤ ᱱᱟᱯᱟᱭ᱾ ᱦᱮᱸ᱾ ᱪᱮᱫ ᱫᱤᱥᱟᱹ ᱠᱟᱛᱮ ᱪᱚᱝ? ᱦᱮᱸ, ᱫᱤᱥᱟᱹ ᱫᱚ ᱦᱚᱸᱜᱼᱚᱭ ᱢᱚᱱ ᱨᱮᱢᱟ ᱟᱹᱴᱩ ᱯᱟᱹᱴᱩ ᱛᱟᱦᱮᱸ ᱠᱟᱱ ᱜᱮ, ᱛᱚ ᱡᱟᱠ ᱮᱠᱴᱩ ᱱᱟᱥᱮᱱᱟᱜ ᱫᱮᱨᱤᱭᱮᱱ ᱨᱮᱦᱚᱸ ᱟᱢ ᱴᱷᱮᱱ ᱥᱮᱴᱮᱨᱤᱧ ᱦᱮᱡ ᱮᱱᱟ ᱱᱚᱣᱟ ᱞᱮᱠᱟ ᱛᱮᱜᱮ᱾ ᱫᱟᱨᱟᱭ ᱠᱟᱱ 3 ᱠᱟᱨᱛᱤᱠ, ᱫᱤᱥᱚᱢ ᱦᱚᱲ ᱦᱚᱸᱠᱚ ᱵᱟᱲᱟᱭ ᱜᱮᱭᱟ, ᱟᱸᱡᱚᱢ ᱟᱠᱟᱫᱟ ᱠᱚ᱾ ᱦᱮᱸ᱾ ᱥᱚᱨᱦᱟᱭ ᱵᱚᱸᱜᱟ ᱨᱮᱭᱟᱜ 3 ᱢᱟᱦᱟ ᱦᱤᱞᱳᱜ ᱢᱟᱨᱟᱝ ᱵᱩᱨᱩ ᱫᱮᱵᱟ ᱥᱮᱵᱟ, ᱚᱱᱟ ᱫᱚ ᱥᱩᱥᱱᱤ ᱵᱩᱨᱩ ᱡᱚᱨᱚᱜ ᱫᱷᱟᱨᱟ ᱥᱩᱨ ᱨᱮ᱾ ᱤᱝᱨᱮᱡᱤ ᱫᱚ ᱛᱤᱱᱟᱹᱜ ᱛᱟᱹᱨᱤᱠᱷ ᱦᱩᱭᱩᱜ ᱠᱟᱱᱟ? ᱚᱱᱟ ᱫᱚ ᱤᱝᱨᱮᱡᱤ ᱫᱚ ᱦᱩᱭᱩᱜ ᱠᱟᱱᱟ 21ᱥᱮ ᱚᱠᱴᱳᱵᱚᱨ᱾ 21ᱥᱮ ᱚᱠᱴᱳᱵᱚᱨ, ᱦᱮᱸ, ᱵᱨᱤᱦᱚᱥᱯᱚᱛᱤᱵᱟᱨ, 2021, ᱦᱮᱸ᱾ 2021, ᱦᱮᱸ᱾ 21ᱥᱮ ᱚᱠᱴᱳᱵᱚᱨ᱾ ᱟᱪᱪᱷᱟ, ᱚᱸᱰᱮ ᱫᱚ ᱦᱟᱸᱜ ᱪᱮᱫ ᱠᱚ ᱦᱩᱭᱩᱜ ᱛᱟᱵᱚᱱᱟ? ᱚᱸᱰᱮ ᱫᱚ ᱟᱵᱚ ᱫᱚ, ᱱᱚᱣᱟ ᱫᱚ ᱡᱟᱣ ᱥᱮᱨᱢᱟ ᱜᱮ ᱢᱟᱨᱟᱝ ᱵᱩᱨᱩ ᱫᱮᱵᱟ ᱥᱮᱵᱟ ᱫᱤᱥᱚᱢ ᱦᱚᱲ ᱟᱛᱮᱫ ᱵᱚᱸᱜᱟ ᱵᱩᱨᱩ ᱦᱩᱭᱩᱜᱼᱟ᱾ ᱟᱨ ᱮᱢᱱᱤ ᱨᱮᱫᱚ ᱦᱟᱸᱜ ᱛᱚ ᱡᱚᱛᱚ ᱨᱚᱵᱤᱵᱟᱨ ᱨᱮᱜᱮ ᱫᱮᱵᱟ ᱥᱮᱵᱟ ᱦᱩᱭᱩᱜ ᱠᱟᱱᱟ᱾ ᱫᱤᱭᱟᱹᱥᱤ ᱵᱟᱵᱟᱭ ᱛᱟᱦᱮᱱᱟ, ᱚᱱᱟ ᱥᱟᱶ ᱥᱟᱶᱛᱮ ᱜᱚᱜᱚ ᱛᱟᱠᱚ, ᱵᱟᱵᱟ ᱛᱟᱠᱚ, ᱵᱟᱹᱯᱩ ᱛᱟᱠᱚ, ᱥᱟᱱᱟᱢ ᱠᱚᱜᱮ ᱱᱤᱡᱮᱨᱟᱜ ᱛᱤ ᱛᱮ ᱵᱚᱸᱜᱟ ᱵᱩᱨᱩ ᱠᱚ ᱮᱢᱟ, ᱢᱟᱨᱟᱝ ᱵᱩᱨᱩ ᱴᱷᱮᱱ ᱠᱚ ᱫᱮᱵᱟ ᱥᱮᱵᱟ ᱠᱚᱣᱟ᱾ ᱱᱚᱜᱼᱚ ᱱᱚᱣᱟ ᱜᱮ ᱢᱤᱫᱴᱟᱝ ᱢᱟᱹᱦᱤᱛᱛᱚ ᱫᱚ᱾ ᱟᱫᱚ ᱚᱸᱰᱮ ᱵᱚᱸᱜᱟ ᱵᱩᱨᱩᱢ ᱞᱟᱹᱭᱮᱫ ᱛᱟᱵᱚᱱᱟ, ᱟᱫᱚ ᱱᱚᱣᱟ ᱫᱚ ᱪᱮᱫ ᱠᱚ ᱚᱸᱰᱮ ᱫᱚᱠᱚ ᱵᱚᱸᱜᱟ ᱵᱩᱨᱩᱭ ᱛᱟᱵᱚᱱᱟ ᱚᱸᱰᱮ? ᱦᱮᱸ, ᱱᱚᱸᱰᱮ ᱫᱚ ᱢᱟᱨᱟᱝ ᱵᱩᱨᱩᱣᱟᱜ ᱡᱟᱦᱟᱸ ᱵᱚᱸᱜᱟ ᱥᱟᱯᱟᱵ ᱠᱚ, ᱚᱱᱟ ᱠᱚᱫᱚ ᱦᱩᱭᱩᱜ ᱠᱟᱱᱟ ᱟᱵᱚ ᱥᱟᱹᱨᱤ ᱫᱷᱚᱨᱚᱢ ᱨᱮᱭᱟᱜ ᱡᱟᱦᱟᱸ ᱫᱚ ᱥᱚᱢᱟᱡᱽ ᱥᱟᱥᱛᱨᱚ ᱨᱮᱭᱟᱜ ᱵᱚᱸᱜᱟ ᱥᱟᱯᱟᱵ, ᱡᱮᱢᱚᱱ ᱦᱩᱭᱩᱜ ᱠᱟᱱᱟ ᱫᱷᱩᱯ, ᱥᱤᱸᱫᱩᱨ, ᱛᱚᱣᱟ, ᱫᱟᱦᱮ, ᱜᱩᱲ, ᱜᱚᱛᱚᱢ, ᱟᱫᱽᱣᱟ ᱪᱟᱣᱞᱮ, ᱫᱷᱩᱵᱤ ᱜᱷᱟᱥ, ᱥᱤᱸᱡᱩ ᱥᱟᱠᱟᱢ, ᱱᱚᱜᱼᱚ ᱱᱚᱣᱟ ᱠᱚ ᱟᱛᱮᱫ ᱜᱮ ᱢᱟᱨᱟᱝ ᱵᱩᱨᱩ ᱫᱮᱵᱟ ᱥᱮᱵᱟ ᱠᱷᱚᱡᱚᱜ ᱠᱟᱱᱟᱭ ᱚᱸᱰᱮ ᱫᱚ᱾ ᱟᱫᱚ ᱱᱚᱰᱮ ᱫᱚ ᱵᱟᱨ ᱫᱤᱱ, ᱢᱤᱫ ᱧᱤᱫᱟᱹ ᱟᱨ ᱢᱤᱫ ᱥᱤᱧ ᱱᱚᱝᱠᱟ ᱛᱟᱵᱚᱱ ᱛᱚ ᱠᱟᱹᱢᱤ ᱦᱚᱨᱟ ᱫᱚ? ᱦᱳᱭ, ᱦᱳᱭ, ᱦᱳᱭ᱾ ᱢᱟᱱᱮ 20 ᱚᱠᱴᱳᱵᱚᱨ ᱧᱤᱫᱟᱹ ᱠᱷᱚᱱ ᱮᱦᱚᱵᱚᱜ ᱠᱟᱱᱟ, ᱛᱟᱭ ᱛᱚ? ᱴᱷᱤᱠ, ᱴᱷᱤᱠ, ᱴᱷᱤᱠ᱾ ᱦᱮᱸ, ᱧᱤᱫᱟᱹ ᱥᱮᱫ ᱫᱚ ᱪᱮᱫ ᱠᱚ ᱠᱟᱹᱢᱤ ᱦᱚᱨᱟ ᱚᱸᱰᱮ ᱥᱟᱵ ᱢᱮᱱᱟᱜᱼᱟ? 20 ᱚᱠᱴᱳᱵᱚᱨ ᱧᱤᱫᱟᱹ ᱥᱮᱫ, ᱚᱱᱟ ᱫᱚ ᱥᱚᱨᱦᱟᱭ ᱵᱚᱸᱜᱟ ᱨᱮᱭᱟᱜ 2 ᱫᱤᱱ ᱯᱟᱲᱟᱜ ᱠᱟᱱᱟ᱾ ᱦᱮᱸ᱾ ᱧᱤᱫᱟᱹ 10 ᱵᱟᱡᱟᱜ ᱠᱷᱚᱱ ᱢᱟᱨᱟᱝ ᱵᱩᱨᱩ ᱧᱩᱛᱩᱢ ᱛᱮ ᱵᱤᱱᱛᱤ ᱵᱟᱠᱷᱮᱲ ᱦᱩᱭᱩᱜᱼᱟ ᱟᱨ ᱜᱩᱲ ᱜᱚᱛᱚᱢ ᱴᱷᱮᱠᱟᱜᱼᱟ, ᱢᱟᱨᱟᱝ ᱵᱩᱨᱩ ᱡᱟᱜᱟᱣᱮ ᱦᱩᱭᱩᱜᱼᱟ᱾ ᱟᱫᱚ ᱱᱚᱣᱟ ᱨᱮᱦᱚᱸ ᱫᱤᱥᱚᱢ ᱦᱚᱲ ᱠᱚᱠᱚ ᱥᱮᱞᱮᱫ ᱫᱟᱲᱮᱭᱟᱜᱼᱟ᱾ ᱡᱟᱦᱟᱸᱭ ᱡᱩᱫᱤ ᱜᱩᱲ ᱜᱚᱛᱚᱢ ᱢᱟᱨᱟᱝ ᱵᱩᱨᱩ ᱧᱩᱛᱩᱢ ᱛᱮᱭ ᱢᱮᱱᱟ, "ᱤᱧᱤᱧ ᱨᱟᱯᱟᱜᱟ, ᱴᱷᱮᱠᱟᱣᱟ", ᱚᱲᱟᱜ ᱨᱮᱭᱟᱜ ᱩᱭᱦᱟᱹᱨ ᱠᱟᱛᱮᱫ ᱜᱮ, ᱚᱲᱟᱜ ᱨᱮᱭᱟᱜ ᱥᱩᱠ ᱥᱟᱱᱛᱤ ᱩᱭᱦᱟᱹᱨ ᱠᱟᱛᱮᱫ ᱥᱮᱱ ᱫᱟᱲᱮᱭᱟᱜᱼᱟ ᱠᱚ, ᱫᱤᱥᱚᱢ ᱦᱚᱲ ᱠᱚᱦᱚᱸ ᱠᱚ ᱜᱩᱲ ᱜᱚᱛᱚᱢ ᱠᱚ ᱨᱟᱯᱟᱜ ᱫᱟᱲᱮᱭᱟᱜᱼᱟ᱾ ᱚᱱᱟ ᱫᱚ ᱫᱚᱥᱨᱟ ᱠᱟᱨᱛᱤᱠ ᱦᱚᱸ᱾ ᱟᱨ ᱫᱚᱥᱟᱨ ᱦᱤᱞᱳᱜ ᱡᱟᱦᱟᱸ ᱫᱚ 21ᱥᱮ ᱚᱠᱴᱳᱵᱚᱨ ᱵᱚᱱ ᱞᱟᱹᱭᱫᱟ, ᱮᱱᱦᱤᱞᱳᱜ ᱥᱮᱛᱟᱜ ᱠᱷᱚᱱ ᱫᱚ ᱪᱮᱫ ᱠᱚ ᱠᱟᱹᱢᱤ ᱦᱚᱨᱟ ᱛᱟᱦᱮᱱᱟ? ᱮᱱᱦᱤᱞᱳᱜ ᱫᱚ ᱥᱮᱛᱟᱜ ᱵᱷᱳᱨ ᱠᱷᱚᱱ ᱜᱮ ᱢᱟᱨᱟᱝ ᱵᱩᱨᱩ ᱧᱩᱛᱩᱢ ᱛᱮ ᱫᱮᱵᱟ ᱥᱮᱵᱟ, ᱫᱤᱥᱚᱢ ᱦᱚᱲ ᱠᱚᱠᱚ ᱦᱤᱡᱩᱜ ᱟᱠᱚ᱾ ᱵᱷᱳᱨ ᱠᱷᱚᱱ ᱜᱮ ᱢᱟᱨᱟᱝ ᱵᱩᱨᱩ ᱫᱚ ᱱᱤᱡᱮ ᱛᱮᱦᱚᱸ ᱠᱚ ᱵᱚᱸᱜᱟ ᱵᱩᱨᱩ ᱟᱭᱟ ᱠᱚ, ᱟᱨ ᱱᱤᱡᱮᱛᱮ ᱵᱚᱸᱜᱟ ᱵᱩᱨᱩ ᱨᱮᱭᱟᱜ ᱡᱚᱛᱚ ᱠᱤᱪᱷᱩ ᱫᱤᱭᱟᱹᱥᱤ ᱵᱟᱵᱟ ᱥᱮ ᱢᱟᱨᱟᱝ ᱵᱩᱨᱩ ᱠᱚᱢᱤᱴᱤ ᱠᱷᱚᱱ ᱚᱱᱟ ᱥᱟᱹᱛ ᱥᱟᱯᱲᱟᱣ ᱦᱩᱭ ᱠᱟᱱᱟ᱾ ᱟᱨ ᱚᱱᱟ ᱵᱟᱫ ᱠᱟᱛᱮᱫ ᱦᱚᱸ ᱚᱸᱰᱮ ᱫᱚ ᱦᱟᱸᱜ ᱚᱱᱟ 12 ᱯᱟᱹᱨᱤᱥ ᱨᱮᱭᱟᱜ ᱵᱚᱸᱜᱟ ᱜᱟᱲ ᱠᱚ ᱵᱮᱱᱟᱜ ᱠᱟᱱᱟ ᱦᱟᱸᱜ᱾ ᱟᱫᱚ ᱩᱱᱠᱩ ᱠᱚᱫᱚ ᱱᱤᱡᱮᱨ ᱱᱤᱡᱮᱨ ᱯᱟᱹᱨᱤᱥ ᱨᱮᱱ ᱚᱱᱟ ᱵᱚᱸᱜᱟ ᱜᱟᱲ ᱨᱮᱦᱚᱸ ᱠᱚ ᱵᱚᱸᱜᱟᱭᱟᱠᱚ ᱟᱨ ᱢᱟᱨᱟᱝ ᱵᱩᱨᱩ ᱴᱷᱮᱱ ᱦᱚᱸᱠᱚ ᱫᱮᱵᱟ ᱥᱮᱵᱟᱭᱟᱠᱚ᱾ ᱦᱮᱸ, ᱟᱹᱰᱤ ᱱᱟᱯᱟᱭ᱾ ᱟᱫᱚ ᱱᱚᱜᱼᱚᱭ ᱛᱚ ᱱᱮᱥ ᱫᱚ ᱦᱟᱸᱜ 3 ᱥᱮᱨᱢᱟ ᱯᱩᱨᱟᱹᱜ ᱠᱟᱱᱟ, ᱛᱟᱭ ᱛᱚ? ᱦᱳᱭ ᱜᱚᱢᱠᱮ, ᱦᱮᱸ, ᱱᱮᱥ ᱫᱚ 3 ᱥᱮᱨᱢᱟ ᱯᱟᱲᱟᱜ ᱱᱮᱥ ᱫᱚ 3 ᱥᱮᱨᱢᱟ᱾ ᱟᱫᱚ ᱮᱴᱟᱜ ᱮᱴᱟᱜ ᱥᱮᱨᱢᱟ ᱵᱚᱱ ᱧᱮᱞ ᱟᱠᱟᱫ ᱠᱚᱣᱟ, ᱮᱴᱟᱜ ᱯᱚᱱᱚᱛ ᱥᱮ ᱮᱴᱟᱜ ᱡᱮᱞᱟ ᱠᱚᱨᱮ ᱦᱚᱸ ᱠᱚ ᱥᱚᱦᱚᱨ ᱥᱮᱴᱮᱨ ᱠᱟᱱ ᱛᱟᱵᱚᱱᱟ ᱠᱚ? ᱦᱮᱸ, ᱦᱮᱸ, ᱩᱱ ᱫᱚ ᱡᱮᱢᱚᱱ ᱯᱳᱭᱞᱳ ᱥᱮᱨᱢᱟ ᱠᱷᱚᱱ ᱜᱮᱠᱚ ᱥᱮᱴᱮᱨ ᱠᱟᱱᱟ, ᱮᱴᱟᱜ ᱯᱚᱱᱚᱛ ᱨᱮᱱ ᱜᱚᱢᱠᱮ ᱠᱚᱦᱚᱸ ᱠᱚ ᱥᱮᱴᱮᱨ ᱟᱠᱟᱱᱟ᱾ ᱟᱨ ᱪᱟᱞᱟᱣᱮᱱ ᱥᱮᱨᱢᱟ ᱦᱚᱸ ᱢᱤᱫ ᱵᱟᱨᱭᱟ ᱢᱤᱫ ᱵᱟᱨᱭᱟ ᱠᱚᱫᱚ ᱠᱚ ᱥᱮᱴᱮᱨ ᱟᱠᱟᱱ ᱜᱮᱭᱟ᱾ ᱱᱮᱥ ᱫᱚ ᱡᱟ ᱵᱩᱡᱩᱜ ᱠᱟᱱᱟ ᱦᱟᱸᱜ, ᱯᱷᱳᱱ ᱵᱟᱲᱟᱭ ᱫᱟᱠᱚ, ᱮᱴᱟᱜ ᱯᱚᱱᱚᱛ ᱠᱷᱚᱱ ᱦᱚᱸᱠᱚ ᱥᱮᱴᱮᱨᱚᱜᱼᱟ ᱠᱚ, ᱵᱤᱦᱟᱨ, ᱵᱮᱝᱜᱚᱞ, ᱩᱲᱤᱥᱥᱟ ᱟᱨ ᱟᱵᱚ ᱵᱮᱝᱜᱚᱞ ᱯᱚᱱᱚᱛ ᱢᱟ ᱦᱮᱸ ᱜᱮ, ᱮᱴᱟᱜ ᱯᱚᱱᱚᱛ ᱠᱷᱚᱱ ᱦᱚᱸᱠᱚ ᱥᱮᱴᱮᱨᱚᱜᱼᱟ ᱠᱚ, ᱵᱚᱸᱜᱟ ᱵᱷᱚᱠᱛᱚ ᱠᱚ ᱥᱮᱴᱮᱨᱚᱜᱼᱟ, ᱢᱟᱨᱟᱝ ᱵᱩᱨᱩ ᱵᱷᱚᱠᱛᱚ ᱠᱚ ᱥᱮᱴᱮᱨᱚᱜᱼᱟ ᱠᱚ᱾ ᱦᱳᱭ, ᱱᱚᱣᱟ ᱢᱤᱫ ᱥᱮᱫ ᱵᱚᱸᱜᱟ ᱵᱩᱨᱩ ᱟᱨ ᱢᱤᱫ ᱥᱮᱫ ᱱᱚᱛᱮ ᱠᱳᱵᱷᱤᱰ ᱟᱹᱨᱤ ᱥᱮ ᱠᱳᱨᱳᱱᱟ ᱨᱮᱱᱟᱜ ᱵᱚᱛᱚᱨ, ᱱᱚᱣᱟ ᱠᱚ ᱤᱫᱤ ᱠᱟᱛᱮ ᱪᱮᱫ ᱞᱮᱠᱟᱱ ᱠᱟᱹᱢᱤ ᱦᱚᱨᱟ ᱵᱚᱱ ᱥᱟᱵ ᱮᱫᱟ ᱚᱱᱟ? ᱦᱮᱸ, ᱱᱚᱣᱟ ᱫᱚ ᱟᱞᱮ ᱫᱚ ᱦᱟᱸᱜ ᱢᱤᱴᱤᱝ ᱛᱟᱞᱟ ᱛᱮᱦᱚᱸ ᱠᱤᱝᱵᱟ ᱢᱟᱭᱠᱤᱝ ᱛᱟᱞᱟ ᱛᱮᱦᱚᱸ ᱫᱤᱥᱚᱢ ᱦᱚᱲᱞᱮ ᱡᱟᱜᱟᱣᱮᱫ ᱠᱚᱣᱟ ᱥᱮ ᱫᱤᱥ ᱦᱩᱫᱤᱥ ᱞᱮ ᱮᱢᱟ ᱠᱚ ᱠᱟᱱᱟ ᱡᱮ ᱠᱳᱵᱷᱤᱰ-19 ᱡᱟᱦᱟᱸ ᱪᱟᱞᱟᱜ ᱠᱟᱱᱟ, ᱠᱳᱨᱳᱱᱟ ᱵᱷᱮᱠᱥᱤᱱ ᱚᱵᱚᱥᱥᱳᱭ ᱠᱚ ᱦᱟᱛᱟᱣ ᱢᱟ, ᱱᱚᱣᱟ ᱦᱚᱸ ᱟᱞᱮ ᱞᱮ ᱢᱮᱛᱟ ᱠᱚ ᱠᱟᱱᱟ᱾ ᱟᱨ ᱚᱱᱟ ᱥᱟᱶ ᱥᱟᱶᱛᱮ ᱥᱳᱥᱟᱞ ᱰᱤᱥᱴᱮᱱᱥ ᱠᱚ ᱢᱟᱱᱟᱣ ᱛᱟᱵᱚᱱ ᱢᱟ, ᱢᱟᱥᱠ ᱠᱚᱠᱚ ᱦᱚᱨᱚᱜᱽ ᱢᱟ, ᱟᱨ ᱱᱚᱣᱟ ᱠᱚ ᱠᱳᱨᱳᱱᱟ ᱵᱤᱫᱷᱤ ᱡᱟᱦᱟᱸ ᱢᱮᱱᱟᱜᱼᱟ, ᱱᱚᱣᱟ ᱠᱚ ᱢᱟᱱᱟᱣ ᱠᱟᱛᱮᱫ ᱥᱟᱱᱟᱢ ᱦᱚᱲ ᱜᱮᱠᱚ ᱦᱮᱡ ᱫᱟᱲᱮᱭᱟᱜᱼᱟ ᱠᱚ ᱥᱮᱠᱚ ᱦᱤᱡᱩᱜ ᱢᱟ᱾ ᱱᱤᱭᱟᱹ ᱜᱮ ᱟᱞᱮ ᱫᱚ ᱢᱟᱨᱟᱝ ᱵᱩᱨᱩ ᱠᱚᱢᱤᱴᱤ ᱯᱟᱥᱴᱟ ᱠᱷᱚᱱ ᱞᱮ ᱱᱮᱦᱚᱨᱚᱜ ᱠᱟᱱᱟ᱾ ᱟᱪᱪᱷᱟ, ᱴᱷᱤᱠ ᱜᱮᱭᱟ ᱜᱚᱢᱠᱮ, ᱱᱚᱜᱼᱚᱭ ᱛᱚ ᱟᱹᱰᱤ ᱱᱟᱯᱟᱭ, ᱟᱵᱚ ᱫᱚ ᱱᱮᱣᱛᱟ ᱜᱤᱨᱟᱹ ᱛᱮ ᱮᱢ ᱥᱮᱴᱮᱨ ᱟᱠᱟᱱ ᱛᱟᱵᱚᱱᱟ᱾ ᱟᱢ ᱱᱚᱣᱟ ᱠᱚ ᱱᱚᱰᱮ ᱦᱤᱡᱩᱜ ᱞᱟᱹᱜᱤᱫ ᱟᱨ ᱫᱤᱥᱚᱢ ᱢᱟᱹᱱᱢᱤ ᱴᱷᱮᱱ ᱟᱨ ᱪᱮᱫ ᱠᱚ ᱢᱮᱱ ᱛᱮᱱᱟᱜ ᱦᱮᱱᱟᱜ ᱛᱟᱢᱟ? ᱦᱮᱸ, ᱛᱮᱦᱮᱧ ᱡᱮᱢᱚᱱ ᱱᱚᱰᱮ ᱱᱚᱣᱟ ᱵᱟᱸᱠᱩᱲᱟ ᱪᱟᱢᱯᱟᱠᱤᱭᱟᱹᱨᱤ ᱟᱛᱳ ᱨᱮ ᱟᱯᱮ ᱠᱚ ᱱᱮᱣᱛᱟ ᱵᱟᱨᱛᱟ, ᱱᱟᱭᱠᱮ ᱵᱟᱵᱟ ᱟᱢ ᱱᱮᱣᱛᱟ ᱵᱟᱨᱛᱟ ᱦᱩᱭᱱᱟ᱾ ᱚᱱᱠᱟ ᱞᱮᱠᱟ ᱛᱮᱜᱮ ᱫᱤᱥᱚᱢ ᱦᱚᱲ ᱴᱷᱮᱱ ᱦᱚᱸ ᱱᱮᱦᱚᱨ ᱫᱚ ᱱᱤᱭᱟᱹ ᱜᱮ ᱦᱩᱭᱩᱜ ᱠᱟᱱᱟ ᱡᱮ ᱟᱵᱚᱨᱮᱱ ᱢᱟᱨᱟᱝ ᱵᱩᱨᱩ ᱥᱩᱥᱩᱱᱤ ᱵᱩᱨᱩ ᱨᱮ ᱡᱟᱜᱟᱣ ᱟᱠᱟᱱᱟᱭ, ᱢᱟᱨᱟᱝ ᱵᱩᱨᱩᱣᱟᱜ ᱞᱤᱞᱟᱹ ᱠᱷᱮᱞᱟ ᱧᱮᱞ ᱞᱟᱹᱜᱤᱫ ᱛᱮ, ᱥᱮ ᱢᱟᱨᱟᱝ ᱵᱩᱨᱩ ᱫᱚ ᱟᱵᱚᱨᱮᱱ ᱵᱚᱸᱜᱟ, ᱟᱵᱚᱨᱮᱱ ᱢᱟᱨᱟᱝ ᱵᱚᱸᱜᱟ ᱠᱟᱱᱟᱭ᱾ ᱱᱩᱭ ᱜᱮ ᱡᱚᱛᱚ ᱵᱚᱸᱜᱟ ᱢᱮᱱᱟᱜ ᱠᱚ ᱨᱮᱦᱚᱸ ᱥᱩᱠ ᱨᱮ ᱫᱩᱠ ᱨᱮ, ᱥᱮ ᱫᱩᱠ ᱨᱮᱫᱚ ᱟᱵᱚ ᱫᱚ ᱜᱚᱜᱚ ᱛᱟᱠᱚ, ᱵᱟᱵᱟ ᱛᱟᱠᱚ, ᱥᱮ ᱥᱟᱱᱟᱢ ᱠᱚᱜᱮ ᱞᱟᱦᱟᱛᱮ ᱢᱟᱨᱟᱝ ᱵᱩᱨᱩ ᱜᱮ ᱟᱵᱚ ᱫᱚᱵᱚᱱ ᱢᱮᱛᱟᱭᱟ, "ᱦᱮ ᱢᱟᱨᱟᱝ ᱵᱩᱨᱩ, ᱫᱮᱱ ᱫᱩᱜ ᱠᱟᱹᱧ ᱢᱮ ᱱᱚᱣᱟ ᱵᱤᱯᱚᱫ ᱠᱷᱚᱱ, ᱩᱫᱽᱫᱷᱟᱹᱨ ᱠᱟᱹᱧ ᱢᱮ᱾" ᱚᱱᱟ ᱞᱮᱠᱟᱛᱮ ᱫᱤᱥᱚᱢ ᱨᱮᱦᱚᱸ ᱱᱮᱣᱛᱟ ᱵᱟᱨᱛᱟ ᱫᱚ ᱱᱤᱭᱟᱹ ᱜᱮ, ᱫᱮ ᱥᱟᱱᱟᱢ ᱠᱚᱜᱮ ᱠᱳᱵᱷᱤᱰ-19 ᱢᱟᱱᱟᱣ ᱠᱟᱛᱮᱫ ᱡᱚᱛᱚ ᱠᱚᱜᱮ ᱚᱱᱟ ᱫᱚᱥᱨᱟ ᱠᱟᱨᱛᱤᱠ ᱧᱤᱫᱟᱹ ᱵᱚᱱ ᱥᱮᱴᱮᱨ ᱫᱟᱲᱮᱭᱟᱜ ᱠᱷᱟᱱ ᱵᱷᱟᱹᱜᱤ ᱜᱮ, ᱟᱨ ᱵᱟᱝᱠᱷᱟᱱ ᱛᱮᱥᱨᱟ ᱠᱟᱨᱛᱤᱠ ᱫᱚ ᱟᱵᱚ ᱫᱚ ᱥᱮᱛᱟᱜ ᱠᱷᱚᱱ ᱜᱮ ᱚᱸᱰᱮ ᱫᱚ ᱢᱟᱨᱟᱝ ᱵᱩᱨᱩ ᱫᱮᱵᱟ ᱥᱮᱵᱟ ᱦᱩᱭᱩᱜᱼᱟ᱾ ᱚᱱᱟ ᱥᱟᱶᱛᱮ ᱟᱵᱚ ᱥᱚᱢᱟᱡᱽ ᱨᱮᱭᱟᱜ ᱫᱷᱚᱨᱚᱢ ᱠᱚᱨᱚᱢ ᱠᱟᱛᱷᱟ ᱠᱚᱦᱚᱸ ᱜᱟᱞᱚᱪᱚᱜᱼᱟ, ᱮᱱᱮᱡ ᱥᱮᱨᱮᱧ ᱠᱚᱦᱚᱸ ᱵᱚᱸᱜᱟ ᱵᱩᱨᱩ ᱞᱮᱠᱟᱛᱮ ᱦᱩᱭᱩᱜᱼᱟ, ᱫᱷᱚᱨᱚᱢ ᱨᱮᱭᱟᱜ ᱮᱱᱮᱡ ᱥᱮᱨᱮᱧ ᱠᱚ ᱦᱩᱭᱩᱜᱼᱟ᱾ ᱱᱚᱣᱟ ᱧᱮᱞ ᱥᱟᱸᱜᱮ ᱞᱟᱹᱜᱤᱫ ᱛᱮ ᱫᱮᱱ ᱥᱟᱱᱟᱢ ᱠᱚᱜᱮ ᱟᱯᱮ ᱫᱚ ᱱᱮᱣᱛᱟ ᱵᱟᱨᱛᱟ ᱢᱟᱨᱟᱝ ᱵᱩᱨᱩ ᱠᱚᱢᱤᱴᱤ ᱯᱟᱦᱴᱟ ᱠᱷᱚᱱ ᱫᱚ ᱮᱢ ᱦᱩᱭᱩᱜ ᱠᱟᱱᱟ ᱟᱨ ᱪᱟᱞ ᱦᱩᱭᱩᱜ ᱠᱟᱱᱟ᱾ ᱟᱨ ᱚᱱᱟ ᱡᱟᱦᱟᱸ ᱠᱚ ᱢᱮᱛᱟᱜ ᱠᱟᱱᱟ ᱵᱚᱸᱜᱟ ᱥᱳᱲᱮ, ᱱᱚᱝᱠᱟᱱᱟᱜ ᱦᱚᱸ ᱡᱚᱢ ᱦᱟᱹᱴᱤᱧ ᱦᱮᱸ ᱜᱚᱢᱠᱮ, ᱦᱮᱸ, ᱟᱹᱰᱤ ᱱᱚᱣᱟ ᱫᱚ ᱵᱷᱟᱹᱜᱤ ᱠᱟᱛᱷᱟ ᱠᱟᱱ ᱜᱮᱭᱟ ᱥᱮ ᱫᱤᱥ ᱦᱩᱫᱤᱥ ᱨᱮᱭᱟᱜ ᱠᱟᱱ ᱜᱮᱭᱟ᱾ ᱥᱟᱱᱟᱢ ᱠᱚ ᱵᱷᱚᱠᱛᱚ ᱞᱟᱹᱜᱤᱫ ᱡᱟᱦᱟᱸ ᱛᱤᱱᱟᱹᱜ ᱠᱚ ᱥᱮᱴᱮᱨᱚᱜᱼᱟ ᱠᱚ ᱫᱮᱥ ᱫᱤᱥᱚᱢ ᱠᱷᱚᱱ, ᱥᱟᱱᱟᱢ ᱠᱚ ᱞᱟᱹᱜᱤᱫ ᱛᱮᱜᱮ ᱵᱚᱸᱜᱟ ᱯᱨᱚᱥᱟᱫ, ᱵᱚᱸᱜᱟ ᱥᱩᱲᱟᱹ ᱫᱚ ᱵᱮᱵᱚᱥᱛᱷᱟ ᱦᱩᱭ ᱟᱠᱟᱱᱟ᱾ ᱟᱪᱪᱷᱟ, ᱚᱱᱟ ᱥᱟᱶᱛᱮ ᱚᱸᱰᱮ ᱫᱚ ᱡᱟᱦᱟᱸ ᱟᱵᱚᱣᱟᱜ ᱯᱚᱨᱚᱵᱽ ᱞᱮᱠᱟᱛᱮ ᱮᱴᱟᱜ ᱮᱴᱟᱜ ᱫᱚᱠᱟᱱ ᱯᱟᱴ ᱠᱚᱦᱚᱸ ᱛᱟᱦᱮᱱᱟ? ᱦᱳᱭ, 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 ᱡᱮᱢᱚᱱ ᱟᱵᱚᱣᱟᱜ ᱞᱟᱠᱪᱟᱨ ᱨᱮᱭᱟᱜ ᱵᱤᱥᱮᱥ ᱠᱚᱨᱮ ᱡᱟᱦᱟᱸ ᱫᱚ ᱡᱮᱢᱚᱱ ᱦᱚᱭᱛᱳ ᱞᱤᱯᱩᱨ ᱯᱟᱭᱜᱚᱱ, ᱦᱚᱭᱛᱳ ᱛᱤᱨᱭᱳ, ᱵᱟᱱᱟᱢ, ᱢᱩᱨᱞᱤ, ᱚᱱᱟ ᱠᱚ ᱥᱟᱶ ᱥᱟᱶᱛᱮ ᱫᱷᱚᱨᱚ ᱟᱵᱚᱣᱟᱜ ᱡᱟᱦᱟᱸ ᱫᱚ ᱴᱨᱮᱰᱤᱥᱚᱱᱟᱞ ᱞᱟᱠᱪᱟᱨ ᱞᱮᱠᱟᱱᱟᱜ ᱥᱩᱲᱤ, ᱫᱷᱩᱛᱤ, ᱥᱟᱹᱲᱤ, ᱱᱚᱜᱼᱚ ᱱᱚᱣᱟ ᱠᱚ, ᱱᱚᱜᱼᱚ ᱱᱚᱝᱠᱟᱱᱟᱜ ᱦᱚᱸ ᱵᱮᱵᱚᱥᱛᱷᱟ ᱦᱩᱭ ᱠᱟᱱᱟ ᱡᱮ ᱟᱵᱚ ᱞᱮᱠᱟ ᱛᱮᱜᱮ ᱵᱤᱥᱮᱥ ᱠᱚᱨᱮ ᱟᱵᱚ ᱫᱚ ᱞᱟᱠᱪᱟᱨ ᱥᱟᱛᱮᱜ ᱡᱮᱢᱚᱱ ᱢᱤᱫᱚᱜ ᱛᱟᱵᱚᱱ ᱢᱟ, ᱚᱱᱠᱟᱱ ᱠᱚ ᱫᱚᱠᱟᱱ ᱯᱟᱴ ᱥᱟᱛᱮᱜ ᱦᱚᱸ ᱞᱟᱹᱭ ᱞᱟᱹᱯᱟᱹᱭ ᱪᱟᱞᱟᱜ ᱠᱟᱱᱟ ᱥᱮ ᱦᱩᱭᱩᱜ ᱠᱟᱱ ᱜᱮᱭᱟ᱾ ᱟᱨ ᱩᱱᱠᱩ ᱫᱚᱠᱟᱱ ᱠᱚᱦᱚᱸ ᱠᱚ ᱫᱩᱲᱩᱵ ᱟᱠᱚ, ᱚᱱᱟ ᱠᱚ ᱠᱤᱨᱤᱧ ᱛᱮᱠᱚ ᱧᱟᱢᱟ ᱫᱤᱥᱚᱢ ᱦᱚᱲ ᱠᱚ᱾ ᱟᱹᱰᱤ ᱱᱟᱯᱟᱭ᱾ ᱱᱚᱜᱼᱚᱭ ᱟᱸᱡᱚᱢ ᱠᱮᱫᱟ ᱵᱚᱱ ᱯᱚᱥᱪᱤᱢ ᱵᱚᱝᱜᱚ ᱨᱮᱱᱟᱜ ᱵᱟᱸᱠᱩᱲᱟ ᱡᱮᱞᱟ ᱨᱮᱱᱟᱜ ᱪᱷᱟᱛᱱᱟ ᱛᱷᱟᱱᱟ ᱥᱩᱥᱱᱤ ᱵᱩᱨᱩ ᱡᱟᱦᱟᱸ ᱴᱷᱮᱱ ᱢᱮᱱᱟᱜᱼᱟ, ᱚᱸᱰᱮ 20 ᱟᱨ 21 ᱚᱠᱴᱳᱵᱚᱨ 2021 ᱢᱟᱹᱦᱤᱛ ᱚᱸᱰᱮ ᱢᱟᱨᱟᱝ ᱵᱩᱨᱩ, ᱚᱸᱰᱮ ᱛᱷᱟᱱ ᱢᱟᱛᱷᱟᱱ ᱡᱟᱦᱟᱸ ᱦᱮᱱᱟᱜ, ᱩᱱᱤ ᱢᱟᱨᱟᱝ ᱵᱩᱨᱩ ᱢᱟᱱᱟᱣ ᱵᱟᱛᱟᱣ ᱞᱟᱹᱜᱤᱫ ᱚᱸᱰᱮ ᱠᱚ ᱚᱱᱟ ᱴᱚᱴᱷᱟ ᱨᱮᱱ ᱥᱟᱱᱛᱟᱲ ᱵᱚᱭᱦᱟ ᱠᱚᱠᱚ ᱥᱟᱹᱛ ᱥᱟᱯᱲᱟᱣ ᱠᱟᱫᱟ ᱠᱚ᱾ ᱚᱸᱰᱮ ᱥᱟᱱᱟᱢ ᱠᱚ ᱱᱮᱣᱛᱟᱭᱮᱫ ᱵᱚᱱᱟ ᱠᱚ, ᱫᱮᱞᱟ ᱮᱱᱠᱷᱟᱱ ᱥᱟᱱᱟᱢ ᱠᱚ ᱦᱤᱡᱩᱜ ᱛᱟᱵᱚᱱ ᱯᱮ᱾ ᱟᱨ ᱚᱱᱟ ᱦᱤᱡᱩᱜ ᱢᱟᱲᱟᱝ ᱮᱠᱟᱞ ᱵᱚᱱ ᱫᱤᱥᱟᱹᱭ ᱢᱟ, ᱱᱤᱭᱟᱹ ᱥᱚᱢᱚᱭ ᱫᱚ ᱠᱳᱨᱳᱱᱟ ᱨᱮᱱᱟᱜ ᱢᱤᱫᱴᱟᱝ ᱱᱤᱭᱚᱢ ᱠᱟᱹᱱᱩᱱ ᱢᱟᱱᱟᱣ ᱵᱟᱛᱟᱣ, ᱚᱱᱟ ᱢᱟᱱᱟᱣ ᱵᱟᱛᱟᱣ ᱠᱟᱛᱮ ᱮᱠᱟᱞ ᱥᱚᱦᱚᱨ ᱥᱮᱴᱮᱨ ᱦᱩᱭᱩᱜ ᱛᱟᱵᱚᱱᱟ᱾ ᱢᱟᱨᱟᱝ ᱵᱩᱨᱩ ᱵᱚᱱ ᱫᱮᱵᱟ ᱥᱮᱵᱟᱣᱟᱭᱟ᱾ ᱢᱟ ᱮᱱᱠᱷᱟᱱ ᱜᱚᱢᱠᱮ, ᱡᱚᱦᱟᱨ ᱜᱮ᱾ ᱦᱮᱸ, ᱡᱚᱦᱟᱨ ᱜᱮ ᱜᱚᱢᱠᱮ᱾ ᱛᱮᱦᱮᱧᱟᱜ ᱠᱷᱚᱵᱚᱨ ᱫᱚ ᱱᱚᱰᱮ ᱜᱮ ᱢᱩᱪᱟᱹᱫ ᱮᱱᱟ᱾ ᱥᱟᱱᱟᱢ ᱠᱚᱜᱮ ᱱᱟᱯᱟᱭ ᱜᱮᱵᱚᱱ ᱛᱟᱦᱮᱱ ᱢᱟ᱾ ᱟᱨ ᱦᱮᱸ, ᱱᱟᱣᱟ ᱱᱟᱣᱟ ᱠᱷᱚᱵᱚᱨ ᱛᱩᱨᱟᱹᱛ ᱧᱟᱢ ᱞᱟᱹᱜᱤᱫ ᱱᱚᱣᱟ ᱥᱟᱨ ᱥᱟᱹᱜᱩᱱ ᱴᱤᱵᱷᱤ ᱪᱮᱱᱮᱞ ᱞᱚᱜᱚᱱ ᱵᱚᱱ ᱥᱟᱵᱥᱠᱨᱟᱭᱤᱵ ᱢᱟ᱾ ᱢᱟ ᱮᱱᱠᱷᱟᱱ ᱡᱚᱦᱟᱨ᱾